ᱛᱤᱠᱤᱱ ᱠᱟᱱ ᱛᱟᱵᱚᱱᱟ ᱟᱨ ᱱᱟᱦᱟᱜ ᱚᱱᱠᱟ ᱞᱟᱭᱤᱵᱷ ᱨᱤᱧ᱾ ᱜᱟᱭᱤᱥ, ᱜᱩᱰ ᱤᱵᱷᱤᱱᱤᱝ ᱡᱚᱛᱚ ᱦᱚᱲ, ᱪᱮᱠᱟ ᱢᱮᱱᱟᱜ ᱯᱮᱭᱟ ᱵᱟᱝ? ᱛᱚ ᱟᱭᱢᱟ ᱫᱤᱱ ᱯᱚᱨ ᱞᱟᱭᱤᱵᱷ ᱵᱷᱤᱰᱤᱭᱳ ᱨᱤᱧ ᱦᱮᱡ ᱮᱱ ᱛᱟᱵᱚᱱᱟ᱾ ᱟᱨ ᱱᱟᱦᱟᱜ ᱚᱠᱚᱭ ᱠᱚ ᱢᱮᱱᱟᱜ ᱯᱮᱭᱟ, ᱦᱤᱡᱩᱜ ᱯᱮ ᱞᱟᱭᱤᱵᱷ ᱨᱮ, ᱡᱚᱭᱮᱱᱚᱜ ᱛᱟᱵᱚᱱ ᱯᱮ᱾ ᱟᱨ ᱱᱟᱣᱟ ᱚᱠᱚᱭ ᱠᱚ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱜ ᱛᱟᱵᱚᱱ᱾ ᱟᱨ ᱟᱹᱰᱤ ᱜᱚᱨᱚᱢ ᱠᱟᱱᱟ ᱛᱮᱦᱮᱧ, ᱟᱨ ᱫᱟᱜ ᱫᱟᱜ ᱦᱚᱸ ᱟᱹᱭᱠᱟᱹᱜ ᱠᱟᱱᱟ᱾ ᱛᱮᱦᱮᱧ ᱫᱚ ᱠᱟᱹᱢᱤ ᱠᱟᱡᱽ ᱫᱚ ᱵᱟᱹᱱᱩᱜᱼᱟ, ᱚᱲᱟᱜ ᱠᱚᱨᱮ ᱜᱮ ᱱᱟᱦᱟᱜ ᱛᱟᱦᱮᱱ ᱦᱩᱭᱩᱜ ᱠᱟᱱᱟ᱾ ᱟᱵᱚ ᱫᱚ ᱪᱟᱞᱟᱣ ᱠᱟᱱᱟ ᱦᱟᱱᱟ, ᱪᱟᱞᱟᱜ ᱠᱟᱱᱟ ᱠᱮᱵᱚᱞ, ᱟᱨ ᱱᱤᱛᱚᱜ ᱫᱚ ᱪᱮᱫ ᱠᱚ ᱪᱤᱠᱟᱹᱭᱮᱫᱟ ᱚᱱᱟᱜᱤᱧ ᱩᱫᱩᱜ ᱯᱮᱭᱟ᱾ ᱛᱚ ᱧᱮᱞ ᱠᱚᱣᱟ ᱯᱮ ᱜᱟᱭᱤᱥ, ᱪᱩᱯᱪᱟᱯ᱾ ᱱᱚᱝᱠᱟ ᱚᱲᱟᱜ ᱤᱧ ᱵᱚᱞᱚᱭᱮᱱᱟ, ᱟᱞᱮᱭᱟᱜ ᱢᱟᱨᱮ ᱚᱲᱟᱜ᱾ ᱟᱨ ᱱᱚᱰᱮ ᱪᱮᱫ ᱠᱚ ᱪᱤᱠᱟᱹᱭᱮᱫᱟ? ᱪᱮᱫ ᱪᱤᱠᱟᱹᱭ ᱦᱩᱭᱩᱜ ᱠᱟᱱᱟ ᱭᱟ? ᱟᱯᱮ ᱧᱮᱞ ᱧᱟᱢ ᱮᱫᱟ, ᱯᱩᱨᱟᱹ ᱥᱟᱢ ᱛᱷᱟᱹᱨᱤ ᱨᱮ ᱜᱮᱫ ᱦᱩᱭ ᱠᱟᱱᱟ᱾ ᱟᱨ ᱱᱤᱛᱚᱜ ᱡᱚᱢ ᱦᱩᱭᱩᱜᱼᱟ᱾ ᱪᱟᱹᱴᱱᱤ ᱵᱮᱱᱟᱣ ᱦᱩᱭᱩᱜᱼᱟ, ᱚᱱᱟ ᱪᱟᱹᱴᱱᱤ᱾ ᱟᱨ ᱛᱤᱱᱟᱹᱜ ᱰᱷᱮᱨ ᱫᱚᱨᱥᱚᱠ ᱢᱮᱱᱟᱜ ᱠᱚᱣᱟ ᱡᱚᱢ ᱞᱟᱹᱜᱤᱫ, ᱧᱮᱞ ᱫᱟᱲᱮ ᱠᱚ ᱠᱟᱱᱟ ᱯᱮ᱾ ᱵᱟᱹᱵᱩ ᱡᱚᱢ ᱫᱟᱲᱮᱭᱟᱜ ᱜᱮᱭᱟᱢ? ᱟᱢ ᱫᱚ ᱵᱟᱢ ᱡᱚᱢ ᱫᱟᱲᱮᱭᱟᱜᱼᱟ᱾ ᱯᱮᱱᱴ ᱨᱮᱭᱟᱜ ᱤᱭᱟᱹ ᱟᱹᱰᱩ ᱜᱚᱫ ᱠᱟᱭ ᱢᱮ᱾ ᱴᱚᱥ ᱴᱚᱥ᱾ ᱟᱨᱟᱜ ᱴᱚᱥ ᱴᱚᱥ᱾ ᱟᱭᱢᱟ ᱤᱭᱟᱹ ᱢᱚᱥᱞᱟ ᱴᱚᱥᱞᱟ ᱠᱚ ᱛᱟᱦᱮᱸ ᱠᱟᱱᱟ ᱟᱞᱮ ᱴᱷᱮᱱ᱾ ᱟᱹᱰᱤ ᱢᱚᱡᱽ, ᱢᱮᱱᱟ ᱯᱮ ᱥᱮ ᱦᱟᱹᱴᱭᱟᱹ ᱨᱮᱭᱟᱜ ᱠᱟᱱ ᱜᱮᱭᱟ, ᱚᱱᱠᱟ ᱥᱤᱵᱤᱞ᱾ ᱨᱟᱢᱮᱨᱟᱢ, ᱠᱟᱠᱮᱨᱟᱢ᱾ ᱚᱸᱰᱮ ᱥᱩᱵᱷᱚᱡᱤᱛ ᱡᱚᱢ ᱞᱟᱹᱜᱤᱫ ᱨᱮᱰᱤ᱾ ᱞᱟᱹᱴᱩ ᱵᱟᱹᱴᱤ ᱟᱹᱜᱩ ᱞᱟᱜᱟᱣ, ᱚᱸᱰᱮ ᱥᱟᱵ ᱠᱚᱜᱼᱟ ᱵᱟᱝ? ᱪᱤᱠᱟᱹᱭᱟᱢ ᱥᱟᱠᱟᱢ? ᱟᱨᱮ ᱥᱚᱸ, ᱵᱟᱵᱟ ᱨᱮ᱾ ᱜᱟᱹᱰᱤ ᱥᱚᱸ ᱠᱟᱱᱟ᱾ ᱟᱨ ᱫᱩᱞ ᱠᱮᱫᱟ᱾ ᱮᱲᱮ ᱠᱟᱛᱷᱟ ᱞᱟᱹᱭ ᱦᱩᱭᱩᱜ ᱠᱟᱱᱟ᱾ ᱟᱨ ᱱᱚᱝᱠᱟ ᱧᱮᱞ ᱧᱟᱢ ᱫᱟᱯᱮ ᱜᱟᱭᱤᱥ, ᱚᱱᱠᱟ ᱯᱩᱨᱟᱹ ᱥᱟᱢ ᱪᱟᱠᱷᱱᱟ ᱦᱩᱭᱩᱜ ᱠᱟᱱᱟ᱾ ᱛᱚ ᱜᱚᱨᱚᱢ ᱠᱟᱱᱟ, ᱥᱤᱛᱩᱝ ᱠᱟᱜᱼᱟᱭ, ᱧᱮᱞ ᱫᱟᱲᱮᱭᱟᱜ ᱠᱟᱱᱟ ᱯᱮ ᱦᱟᱱᱮ ᱠᱟ ᱰᱤᱜᱽ ᱰᱤᱜᱽ᱾ ᱚᱱᱟ ᱫᱚ ᱵᱟᱝ, ᱚᱱᱟ ᱫᱚ ᱵᱟᱝ, ᱵᱟᱠᱚ ᱡᱚᱴᱮᱫ ᱛᱟᱫᱮᱨ᱾ ᱟᱞᱚᱯᱮ ᱡᱚᱴᱮᱫᱟ᱾ ᱚᱱᱟ ᱫᱚ ᱵᱟᱝ᱾ ᱱᱤᱭᱟᱹ ᱫᱚ ᱵᱟᱠᱚ ᱡᱚᱴᱮᱫᱟ᱾ ᱚᱸᱰᱮ ᱥᱩᱵᱷᱚᱡᱤᱛ ᱯᱮ ᱧᱮᱞᱮ ᱠᱟᱱᱟ᱾ ᱧᱮᱞᱮᱫ ᱢᱮᱭᱟ ᱠᱚ, ᱧᱮᱞ, ᱟᱞᱚᱢ ᱨᱟᱸᱜᱟᱜᱼᱟ ᱵᱟᱝ᱾ ᱦᱟᱹᱱᱤ ᱥᱚᱭᱛᱟᱱᱤᱜ ᱠᱟᱱᱟᱭ ᱦᱟᱹᱱᱤ᱾ ᱜᱟᱭᱤᱥ ᱯᱮ ᱧᱮᱞᱮ ᱠᱟᱱᱟ, ᱦᱩᱭ ᱥᱩᱵᱷᱚᱡᱤᱛ ᱪᱤᱠᱟᱹ ᱨᱮ ᱨᱚᱦᱤ ᱫᱷᱩᱨᱟᱹᱣ ᱠᱟᱱᱟᱭ᱾ ᱮᱠᱫᱚᱢ ᱨᱟᱸᱜᱟᱣ ᱠᱟᱱᱟᱭ, ᱪᱤᱠᱟᱹ ᱧᱮᱞᱮ ᱠᱟᱱᱟ ᱯᱮ, ᱦᱟᱱᱠᱤᱱ ᱧᱮᱞ ᱠᱤᱱ ᱢᱮ᱾ ᱟᱨ ᱚᱸᱰᱮ ᱟᱞᱮᱭᱟᱜ ᱯᱩᱨᱟᱹ ᱪᱟᱠᱷᱱᱟ ᱦᱩᱭᱩᱜᱚᱜ ᱠᱟᱱᱟ᱾ ᱵᱟᱨ ᱵᱟᱨᱤᱧ ᱩᱫᱩᱜ ᱠᱟᱱᱟ, ᱩᱞᱤ ᱫᱟᱜ ᱫᱚ ᱟᱞᱚᱯᱮ ᱡᱚᱨᱚᱭᱟ ᱯᱷᱤᱨ, ᱵᱟᱠᱷᱟᱡ ᱟᱦᱟ ᱟᱞᱮ᱾ ᱟᱨ ᱧᱮᱞ ᱫᱟᱯᱮ᱾ ᱱᱤᱛᱚᱜ ᱱᱤᱭᱟᱹ ᱜᱮᱞᱮ ᱡᱚᱢᱟ᱾ ᱚᱠᱚᱭ ᱠᱚ ᱢᱟᱱᱮ ᱯᱩᱨᱤᱥᱟᱢ ᱯᱮ ᱪᱟᱠᱷᱱᱟ ᱯᱮ ᱡᱚᱢ ᱵᱟᱲᱟᱭ ᱜᱮᱭᱟ ᱚᱲᱟᱜ ᱨᱮ, ᱟᱞᱮ ᱫᱚ ᱚᱲᱟᱜ ᱨᱮᱱᱟᱜ ᱜᱮ ᱫᱟᱨᱮ ᱠᱟᱱ ᱛᱟᱞᱮᱭᱟ᱾ ᱟᱨ ᱦᱚᱸᱜᱼᱚ ᱱᱚᱝᱠᱟ ᱧᱮᱞᱚᱜᱚᱜ ᱠᱟᱱᱟ ᱴᱚᱥ ᱴᱚᱥ᱾ ᱨᱚᱦᱚᱲ ᱢᱟᱹᱨᱤᱪ ᱢᱮᱱᱟᱜᱼᱟ ᱞᱟᱜᱟᱣ, ᱟᱨ ᱵᱩᱞᱩᱝ᱾ ᱤᱥ, ᱟᱹᱰᱤ ᱟᱸᱴ ᱜᱮ ᱨᱚᱦᱚᱲ ᱢᱟᱹᱨᱤᱪ ᱵᱮᱱ ᱞᱟᱜᱟᱣ ᱠᱟᱜ ᱯᱟᱥᱮᱡ ᱭᱟ᱾ ᱦᱮᱸ? ᱴᱚᱥ ᱴᱚᱥ ᱧᱮᱞᱚᱜ ᱠᱟᱱᱟ, ᱦᱟᱭ ᱨᱮ ᱵᱟᱯ᱾ ᱮᱠᱫᱚᱢ ᱴᱚᱥ ᱴᱚᱥ ᱧᱮᱞᱚᱜᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱩᱞᱤ ᱫᱟᱜ ᱜᱮ ᱡᱚᱨᱚᱜᱼᱟ ᱧᱮᱞ ᱞᱮᱠᱷᱟᱡ ᱜᱮ᱾ ᱯᱩᱨᱟᱹ ᱴᱚᱥ ᱴᱚᱥ ᱧᱮᱞᱚᱜ ᱠᱟᱱᱟ᱾ ᱟᱨ ᱱᱤᱛᱚᱜ ᱦᱟᱹᱴᱤᱧ ᱪᱟᱞᱟᱜᱼᱟ ᱚᱸᱰᱮ ᱥᱟᱠᱟᱢ ᱨᱮ᱾ ᱱᱚᱜᱼᱚᱭ ᱥᱟᱠᱟᱢ ᱮ ᱟᱹᱜᱩ ᱠᱮᱫᱟ ᱵᱟᱹᱦᱩ ᱱᱤᱛᱚᱜ ᱜᱮ᱾ ᱚᱨᱮ ᱵᱟᱯ᱾ ᱱᱚᱜᱼᱚᱭ ᱢᱤᱫᱴᱮᱡ ᱪᱟᱠᱷᱟ ᱞᱟᱹᱜᱤᱫ ᱠᱚ ᱮᱢᱟᱫᱤᱧᱟ᱾ ᱢᱟᱭ᱾ ᱫᱮᱱ ᱟᱨ ᱢᱤᱫᱴᱮᱡ ᱟᱪᱪᱷᱟ᱾ ᱥᱩᱱᱩᱢ ᱞᱟᱜᱟᱣ ᱠᱮᱫᱟ? ᱵᱟᱝ ᱡᱚᱡᱚ ᱠᱟᱱᱟ᱾ ᱧᱮᱞᱚᱜ ᱠᱟᱱᱟ᱾ ᱵᱟᱝ ᱡᱷᱟᱞ ᱠᱟᱱᱟ ᱩᱱᱟᱹᱜ ᱫᱚ᱾ ᱚᱱᱟ ᱫᱚ ᱜᱩᱸᱰᱟᱹ ᱢᱟᱹᱨᱤᱪ ᱠᱟᱱᱟ᱾ ᱵᱟᱝ ᱡᱷᱟᱞᱟ ᱱᱤᱭᱟᱹ ᱢᱟᱹᱨᱤᱪ᱾ ᱵᱩᱞᱩᱝ ᱞᱟᱜᱟᱣ ᱠᱟᱫᱟ᱾ ᱛᱷᱚᱲᱟ ᱵᱩᱞᱩᱝ ᱞᱟᱜᱟᱣ ᱠᱚᱜᱼᱟ᱾ ᱟᱹᱜᱩ ᱟᱹᱜᱩ ᱞᱟᱜᱟᱣ ᱠᱚ ᱠᱟᱭᱟ᱾ ᱵᱟᱹᱲᱤᱡ ᱫᱚ ᱵᱟᱹᱲᱤᱡ, ᱵᱟᱹᱲᱤᱡ ᱫᱟᱜ ᱴᱩᱠᱩᱡ ᱱᱟᱥᱮ᱾ ᱥᱮᱭ ᱴᱮᱥᱴ ᱠᱟᱱᱟ, ᱥᱮᱭ ᱴᱮᱥᱴ᱾ ᱪᱮᱫᱟᱜ ᱚᱱᱠᱟ ᱵᱟᱲᱟᱭᱟ? ᱪᱮᱫᱟᱜ ᱵᱟᱹᱵᱩ? ᱵᱟᱝ, ᱩᱱᱠᱤᱱ ᱛᱟᱞᱟᱨᱮ ᱱᱚᱰᱮ ᱠᱚ᱾ ᱦᱟᱸᱰᱮ ᱠᱷᱚᱡ ᱥᱤᱛᱩᱝ ᱜᱮ ᱧᱮᱞᱚᱜ ᱠᱟᱱᱟ, ᱧᱩᱛ ᱜᱮ᱾ ᱟᱞᱚᱢ ᱨᱟᱜ ᱦᱚᱪᱚᱭᱟ, ᱟᱞᱚᱢ ᱨᱟᱜ ᱦᱚᱪᱚᱭᱟ᱾ ᱟᱞᱚᱢ ᱨᱟᱜ ᱦᱚᱪᱚᱭᱟ, ᱚᱠᱚᱭ ᱵᱟᱹᱱᱩᱜ ᱠᱚᱣᱟ᱾ ᱞᱟᱦᱟ ᱠᱮᱢᱨᱟ ᱫᱚ ᱱᱚᱜᱼᱚᱭ ᱱᱚᱝᱠᱟ ᱧᱩᱛ ᱜᱮ ᱧᱮᱞᱚᱜᱚᱜ ᱠᱟᱱᱟ᱾ ᱦᱮᱸ, ᱞᱟᱭᱤᱵᱷ ᱨᱮᱧ ᱵᱚᱞᱚ ᱠᱟᱱᱟ᱾ ᱦᱟᱱᱮ ᱫᱟᱜ ᱵᱮᱱ ᱦᱤᱲᱤᱡ ᱠᱮᱫᱟ ᱵᱮᱱ, ᱠᱟᱹᱣᱢᱟᱹ ᱪᱟᱵᱟ ᱠᱟᱜ ᱠᱟᱱᱟ ᱠᱚ ᱜᱤᱫᱽᱨᱟᱹ᱾ ᱛᱚ ᱜᱟᱭᱥ, ᱚᱠᱚᱭ ᱠᱚ ᱱᱟᱣᱟ ᱯᱮ ᱦᱤᱡᱩᱜ ᱠᱟᱱᱟ ᱞᱟᱭᱤᱵᱷ ᱵᱷᱤᱰᱤᱭᱳ ᱨᱮ, ᱛᱚ ᱩᱥᱟᱹᱨᱟ ᱞᱟᱭᱤᱠ ᱛᱟᱵᱚᱱ ᱯᱮ ᱟᱨ ᱱᱟᱣᱟ ᱢᱮᱱᱟᱜ ᱯᱮᱭᱟ, ᱥᱟᱵᱥᱠᱨᱟᱭᱤᱵ ᱠᱟᱛᱮ ᱫᱚᱦᱚ ᱠᱟᱜ ᱯᱮ ᱪᱮᱱᱮᱞ᱾ ᱟᱨᱦᱚᱸ ᱱᱚᱝᱠᱟ ᱛᱮᱦᱮᱧ ᱫᱚ ᱯᱚᱭᱥᱟ ᱪᱟᱠᱷᱱᱟ ᱞᱮ ᱡᱚᱢ ᱮᱫᱟ᱾ ᱧᱮᱞ ᱦᱚᱪᱚ ᱯᱮᱭᱟᱹᱧ ᱦᱟᱸᱜ ᱱᱤᱛᱚᱜ ᱜᱮ, ᱟᱞᱚᱯᱮ ᱥᱠᱤᱯ ᱛᱟᱵᱚᱱᱟ ᱞᱟᱭᱤᱵᱷ ᱫᱚ᱾ ᱧᱮᱞ ᱠᱮᱫᱟᱢ? ᱠᱟᱹᱣᱢᱟᱹ ᱪᱟᱵᱟᱣ ᱠᱟᱜ ᱠᱚ᱾ ᱦᱮᱸ, ᱦᱩᱭᱱᱟ, ᱦᱩᱭᱱᱟ, ᱦᱩᱭᱱᱟ᱾ ᱦᱟᱱᱟ ᱯᱚᱭᱥᱟ ᱵᱚᱱ ᱡᱚᱢᱟ, ᱦᱟᱱᱟ ᱯᱚᱭᱥᱟ᱾ ᱛᱚ ᱜᱟᱭᱥ, ᱠᱚᱢᱮᱱᱴ, ᱠᱚᱢᱮᱱᱴ, ᱠᱚᱢᱮᱱᱴ ᱛᱟᱵᱚᱱ ᱯᱮ᱾ ᱦᱮᱸ, ᱤᱱᱟᱹ ᱜᱮ ᱫᱚᱦᱚᱭ ᱢᱮ, ᱤᱱᱟᱹ ᱜᱮ ᱫᱚᱦᱚᱭ ᱢᱮ᱾ ᱦᱟᱭ, ᱜᱤᱫᱽᱨᱟᱹᱣᱟᱜ ᱡᱮ ᱨᱟᱜ᱾ ᱥᱩᱨᱡᱚ ᱥᱮᱛᱟ ᱧᱮᱞ ᱢᱮ, ᱪᱤᱞᱟᱹᱭ ᱞᱟᱹᱭᱮᱫ ᱛᱟᱦᱮᱱᱟ᱾ ᱪᱤᱞᱟᱹᱭ ᱞᱟᱹᱭᱮᱫ ᱛᱟᱦᱮᱱᱟ? ᱚᱱᱟ ᱟᱲᱮ ᱛᱮ ᱞᱟᱹᱭ ᱢᱮ᱾ ᱚᱸᱰᱮ ᱥᱩᱵᱷᱚᱡᱤᱛ, ᱦᱳᱭ᱾ ᱦᱟᱹᱱᱤ ᱦᱚᱸ ᱧᱮᱞᱮ ᱠᱷᱟᱡ, ᱦᱟᱹᱱᱤ ᱚᱠᱚᱭ ᱠᱟᱱᱟᱭ? ᱦᱟᱹᱱᱤ ᱚᱠᱚᱭ ᱠᱟᱱᱟᱭ? ᱦᱟᱹᱱᱤ ᱧᱮᱞ ᱯᱮ, ᱦᱟᱹᱱᱤ᱾ ᱚᱠᱚᱭᱴᱟᱜ ᱨᱟᱜ ᱫᱟ, ᱚᱠᱚᱭᱴᱟᱜ ᱜᱤᱫᱽᱨᱟᱹ ᱭᱟ? ᱦᱳ, ᱚᱠᱚᱭᱴᱟᱜ ᱜᱤᱫᱽᱨᱟᱹ ᱨᱟᱜ ᱫᱟᱭ ᱭᱟ? ᱦᱳ᱾ ᱦᱳ᱾ ᱢᱟᱥᱮ ᱥᱩᱨᱡᱚ, ᱚᱱᱟ ᱞᱟᱡ ᱞᱟᱲᱟᱣ ᱫᱟᱲᱮᱭᱟᱜ ᱜᱮᱭᱟ? ᱞᱟᱡ ᱞᱟᱲᱟᱣ ᱫᱟᱲᱮᱭᱟᱜ ᱜᱮᱭᱟ? ᱢᱟᱥᱮ ᱞᱟᱲᱟᱣ ᱢᱮ᱾ ᱵᱟᱭ ᱫᱟᱲᱮᱭᱟᱜᱼᱟ᱾ ᱧᱮᱞᱟᱯᱮ ᱜᱟᱭᱥ, ᱱᱤᱛᱚᱜ ᱢᱤᱫᱴᱮᱡ ᱡᱟᱫᱩ᱾ ᱢᱟ᱾ ᱞᱟᱡ ᱭᱟ ᱰᱷᱮᱣ ᱦᱚᱪᱚᱭᱮᱫ ᱠᱟᱱ ᱛᱟᱦᱮᱱᱟ᱾ ᱰᱷᱮᱣ ᱦᱚᱪᱚᱭᱮᱫ ᱠᱟᱱ ᱛᱟᱦᱮᱱᱟ, ᱦᱳᱭ ᱚᱱᱠᱟ᱾ ᱦᱮᱸ᱾ ᱪᱮᱫ ᱞᱮᱠᱟ ᱥᱮ ᱥᱩᱨᱡᱚᱧ ᱧᱮᱞ ᱞᱮᱜᱮ? ᱢᱟ᱾ ᱞᱟᱡ ᱥᱤᱠᱩᱵ ᱛᱚᱨᱟ ᱥᱩᱫᱷᱩ᱾ ᱟᱵᱮ ᱧᱮᱞ ᱧᱟᱢ ᱫᱟ ᱢᱤᱫᱴᱮᱡ ᱡᱟᱫᱩ᱾ ᱪᱤᱠᱟᱹᱛᱮ ᱫᱟᱲᱮ ᱠᱟᱱᱟ? ᱦᱟᱱᱮ ᱯᱮ ᱜᱟᱭᱥ, ᱦᱟᱱᱮ ᱯᱮ ᱧᱮᱞ ᱧᱟᱢ ᱮᱫᱟ ᱢᱤᱫᱴᱮᱡ ᱡᱟᱹᱫᱩ᱾ ᱚᱱᱠᱟ ᱫᱟᱲᱮᱭᱟᱜᱼᱟ ᱯᱮ ᱥᱮ ᱵᱟᱝ? ᱠᱚᱢᱮᱱᱴ ᱨᱮᱯᱮ ᱞᱟᱹᱭ ᱛᱟᱵᱚᱱᱟ ᱦᱟᱸᱜ᱾ ᱱᱚᱜᱼᱚᱭ ᱱᱤᱛᱚᱜ ᱦᱟᱱᱮ ᱢᱤᱫᱴᱮᱡ ᱡᱩᱨᱩ ᱪᱟᱞᱟᱜ ᱠᱟᱱᱟ ᱟᱞᱮᱭᱟᱜ ᱱᱤᱛᱚᱜ ᱯᱨᱚᱥᱟᱱᱛ ᱪᱟᱠᱷᱱᱟ ᱡᱩᱨᱩ᱾ ᱟᱨ ᱢᱤᱫᱴᱮᱱ ᱦᱮᱡ ᱮᱱᱟᱭ ᱞᱤᱵᱨᱤ᱾ ᱱᱚᱜᱼᱚᱭ ᱢᱤᱫᱴᱮᱱ ᱞᱤᱵᱨᱤ᱾ ᱢᱤᱫᱴᱮᱱ ᱞᱤᱵᱨᱤ᱾ ᱦᱟᱹᱱᱤ ᱦᱟᱱᱛᱮ ᱨᱮ ᱪᱟᱞᱟᱣ ᱮᱱᱟᱭ, ᱦᱟᱹᱱᱤ ᱞᱟᱡᱟᱜ ᱠᱟᱱᱟᱭ᱾ ᱱᱚᱜᱼᱚᱭ ᱧᱮᱞ ᱫᱟᱯᱮ, ᱱᱤᱭᱟᱹ ᱠᱟᱱᱟ ᱯᱨᱚᱥᱟᱱᱛ ᱪᱟᱠᱷᱱᱟ᱾ ᱪᱮᱠᱟ ᱴᱚᱥ ᱴᱚᱥ ᱧᱮᱞᱚᱜᱚᱜ ᱠᱟᱱᱟ ᱟᱲᱟᱜ᱾ ᱟᱨ ᱱᱤᱭᱟᱹ ᱫᱚ ᱡᱩᱨᱩ ᱪᱟᱞᱟᱜ ᱠᱟᱱᱟ, ᱡᱩᱨᱩ ᱥᱮ ᱴᱮᱥᱴ ᱡᱩᱨᱩ᱾ ᱡᱚᱢ ᱞᱟᱜᱟ ᱠᱮᱫᱟᱭ᱾ ᱵᱟᱝ ᱡᱚᱢ ᱠᱮᱫᱟᱭ ᱤᱧ ᱵᱟᱵᱟ᱾ ᱟᱢ ᱢᱮᱛᱟᱭ ᱢᱮ, ᱫᱚᱦᱚᱭᱟ ᱫᱮᱭᱟ᱾ ᱤᱧ ᱫᱤᱫᱤ ᱢᱮᱛᱟᱭ ᱢᱮ᱾ ᱟᱢ ᱦᱚᱸ ᱡᱚᱢ ᱞᱟᱜᱟᱭ ᱢᱮ᱾ ᱟᱹᱰᱤ ᱡᱷᱟᱞ᱾ ᱧᱮᱞ ᱢᱮ, ᱟᱯᱮ ᱡᱚᱛᱚ ᱨᱮᱱᱟᱜ ᱚᱱᱟ ᱨᱮ ᱤᱭᱟᱹ ᱯᱮ᱾ ᱧᱮᱞ ᱠᱮᱫᱟᱢ, ᱡᱷᱟᱞ ᱜᱮᱭᱟ ᱥᱮ ᱵᱟᱝ? ᱡᱚᱢ ᱞᱟᱜᱟᱭ ᱢᱮ ᱱᱤᱛ᱾ ᱫᱟᱲᱮᱭᱟᱜᱼᱟ ᱦᱟᱸᱜ᱾ ᱵᱚᱛᱚᱨᱚᱜ ᱠᱟᱱᱟ᱾ ᱚᱱᱮ ᱦᱟᱛᱟᱣ ᱯᱮ, ᱡᱚᱢ ᱯᱮ᱾ ᱚᱱᱟ ᱨᱮ ᱨᱟᱡᱩ ᱢᱮᱱᱟᱭᱟ ᱦᱟᱹᱱᱤ᱾ ᱛᱚ ᱞᱟᱭᱤᱵᱷ ᱨᱮ ᱵᱚᱞᱚ ᱛᱟᱵᱚᱱ ᱯᱮ ᱩᱥᱟᱹᱨᱟ ᱩᱥᱟᱹᱨᱟ ᱟᱨ ᱠᱚᱢᱮᱱᱴ ᱛᱟᱵᱚᱱ ᱯᱮ ᱪᱮᱫ ᱠᱚᱯᱮ ᱪᱤᱠᱟᱹ ᱵᱟᱲᱟᱭᱮᱫᱟ ᱚᱲᱟᱜ ᱨᱮ᱾ ᱟᱞᱮ ᱫᱚ ᱚᱱᱠᱟ ᱯᱨᱚᱥᱟᱱᱛ ᱞᱮ ᱡᱚᱢ ᱮᱫᱟ, ᱵᱮᱱᱟᱣ ᱫᱟᱞᱮ ᱟᱨ ᱞᱮ ᱡᱚᱢ ᱮᱫᱟ, ᱚᱲᱟᱜ ᱨᱮᱱᱟᱜ ᱫᱟᱨᱮ ᱠᱟᱱ ᱜᱮᱭᱟ᱾ ᱤᱧᱟᱹᱜ ᱫᱚ ᱯᱷᱟᱴᱟᱭᱟ᱾ ᱥᱤᱵᱤᱞ ᱠᱟᱱᱟ ᱟᱹᱰᱤ ᱢᱚᱡᱽ᱾ ᱛᱚ ᱡᱩᱨᱩ ᱱᱤᱭᱟᱹ ᱵᱷᱟᱜᱟ ᱵᱷᱟᱜᱤ, ᱴᱟᱱᱟ ᱴᱟᱹᱱᱤ, ᱠᱟᱲᱟ ᱠᱟᱲᱤ᱾ ᱚᱱᱟ ᱫᱚ ᱵᱟᱹᱵᱩᱣᱟᱜ ᱠᱟᱱᱟ᱾ ᱠᱟᱱᱟ, ᱦᱳᱭ, ᱤᱫᱤ ᱢᱮ ᱛᱷᱚᱲᱟ᱾ मूवी खाएगा, मूवी। ᱚᱠᱟᱴᱟᱜ ᱠᱟᱱ ᱛᱤᱧᱟ ᱤᱧᱟᱹᱜ ᱫᱚ? ᱤᱫᱤ ᱢᱮ, ᱤᱫᱤ ᱢᱮ᱾ ᱱᱚᱣᱟ ᱨᱮ ᱵᱩᱰᱷᱤ ᱱᱟ᱾ ᱚᱠᱚᱭ ᱴᱷᱮᱱ ᱦᱮᱱᱟᱜ, ᱚᱠᱚᱭ ᱴᱷᱮᱱ? ᱧᱟᱢ ᱢᱮᱥᱮ᱾ ᱤᱧᱟᱹᱜ ᱡᱩᱨᱩ ᱱᱤᱭᱟᱹ ᱛᱤᱧ ᱢᱚᱰᱷᱟᱭᱮᱱᱟ ᱚᱱᱛᱮ ᱥᱟᱭᱤᱰ ᱨᱮ᱾ ᱚᱸᱰᱮᱧ ᱫᱚᱦᱚ ᱠᱮᱫᱟ ᱡᱩᱨᱩ, ᱚᱸᱰᱮ ᱞᱟᱛᱟᱨ ᱨᱮ᱾ ᱟᱵᱚ ᱫᱚ ᱞᱟᱦᱟᱨᱮ ᱟᱹᱜᱩ ᱠᱟᱫᱟ, ᱩᱱᱤ ᱫᱩᱲᱩᱵ ᱠᱟᱱᱟᱭ᱾ ᱛᱚ ᱦᱟᱯᱳᱭ ᱜᱟᱭᱤᱥ, ᱥᱴᱮᱱᱰ ᱨᱤᱧ ᱞᱟᱜᱟᱣ ᱠᱟᱜ ᱞᱮᱜᱮ ᱯᱷᱳᱱ, ᱛᱟᱨᱯᱚᱨᱮ ᱱᱟᱦᱟᱜ ᱡᱚᱢ ᱡᱚᱢ ᱛᱮ ᱜᱟᱞᱢᱟᱨᱟᱣ ᱦᱩᱭᱩᱜᱼᱟ᱾ ᱪᱟᱞᱟᱜ ᱢᱮᱥᱮ ᱢᱤᱫ ᱜᱷᱟᱹᱲᱤ᱾ ᱞᱮᱠᱟ ᱢᱟᱹᱨᱤᱪ ᱡᱟᱝ᱾ ᱫᱤᱫᱤ, ᱞᱮᱠᱟ ᱢᱟᱹᱨᱤᱪ ᱡᱟᱝ᱾ ᱛᱤᱱᱟᱹᱜ ᱦᱚᱲ ᱠᱚ ᱦᱮᱡ ᱠᱟᱱᱟ? 37 ᱡᱚᱱ ᱠᱚ ᱦᱮᱡ ᱠᱟᱱᱟ᱾ ᱚᱠᱟᱱ ᱠᱚ? ᱦᱮᱸ, ᱫᱮᱱ ᱞᱚᱜᱚᱱ᱾ भीगी भीगी रातों में तेरी मीठी बातें। भाई साहब। ᱱᱚᱜᱼᱚᱭ ᱯᱮ ᱧᱮᱞ ᱧᱟᱢ ᱮᱫᱟ ᱱᱤᱛᱚᱜ᱾ ᱛᱷᱚᱲᱟ ᱜᱟᱱ ᱪᱮᱛᱟᱱ ᱦᱩᱭᱩᱜᱼᱟ᱾ ᱤᱧ ᱜᱤᱰᱤ ᱠᱚᱫᱚ ᱵᱚᱞᱮ, ᱩᱱᱤ ᱪᱟᱯᱟᱫ ᱤᱫᱤᱭᱟᱭ, ᱤᱧ ᱜᱤᱰᱤᱭᱟ᱾ ᱠᱷᱟᱡ ᱫᱚ᱾ ᱛᱚ ᱢᱟ ᱦᱤᱡᱩᱜ ᱯᱮ ᱞᱟᱭᱤᱵᱷ ᱵᱷᱤᱰᱤᱭᱳ ᱨᱮ ᱱᱤᱛᱚᱜ᱾ ᱥᱩᱴ ᱦᱚᱪᱪᱷᱮ ᱢᱟᱥᱟ᱾ ᱱᱤᱭᱟᱹ ᱠᱟᱱᱟ ᱟᱯᱨᱤᱥᱟᱢ, ᱟᱨ ᱫᱤᱠᱩ ᱛᱮᱠᱚ ᱢᱮᱛᱟᱜᱼᱟ ᱯᱮᱭᱟᱨᱟ, ᱟᱨ ᱢᱤᱫᱴᱮᱡ ᱪᱮᱫ ᱠᱚ ᱢᱮᱛᱟᱜᱼᱟ ᱧᱩᱛᱩᱢ? ᱟᱨ ᱢᱤᱫᱴᱮᱡ ᱧᱩᱛᱩᱢ ᱪᱮᱫ ᱠᱚ ᱢᱮᱛᱟᱜᱼᱟ? ᱯᱮᱭᱟᱨᱟ ᱠᱚ ᱠᱚᱨᱟᱣ ᱠᱟᱛᱮ᱾ ᱯᱮᱭᱟᱨᱟ ᱟᱨ ᱢᱤᱫᱴᱮᱡ ᱪᱮᱫ ᱠᱚ ᱢᱮᱛᱟᱜᱼᱟ? ᱪᱮᱫ ᱯᱮᱭᱟᱨᱟ? ᱟᱯᱨᱤᱥᱟᱢ? ᱦᱚᱲ ᱛᱮ ᱟᱯᱨᱤᱥᱟᱢ᱾ ᱫᱤᱠᱩ ᱛᱮ ᱯᱮᱭᱟᱨᱟ᱾ ᱫᱤᱠᱩ ᱛᱮ ᱥᱩᱯᱟᱨᱤ, ᱢᱩᱥᱞᱟ᱾ ᱥᱩᱯᱟᱨᱤ᱾ ᱟᱨ ᱦᱚᱪᱪᱷᱮ ᱦᱤᱱᱫᱩ ᱛᱮ ᱦᱚᱪᱪᱷᱮ ᱯᱮᱭᱟᱨᱟ᱾ ᱚ, ᱢᱩᱥᱞᱟ ᱛᱮ ᱥᱩᱯᱟᱨᱤ᱾ ᱟᱪᱪᱷᱟ᱾ ᱟᱯᱨᱤᱥᱟᱢ ᱞᱮ ᱡᱚᱢ ᱮᱫᱟ, ᱟᱯᱨᱤᱥᱟᱢ᱾ ᱟᱨ ᱛᱤᱱᱟᱹᱜ ᱜᱟᱱ ᱦᱚᱲ ᱢᱮᱱᱟᱜ ᱞᱮᱭᱟ? ᱟᱨ ᱨᱟᱡᱩ᱾ ᱱᱟᱲᱤᱭᱟᱹ ᱢᱟᱛᱷᱟ᱾ ᱱᱟᱲᱤᱭᱟᱹ ᱢᱟᱛᱷᱟ᱾ ᱟᱨ ᱩᱱᱠᱩ ᱚᱱᱛᱮ ᱨᱮᱱ ᱠᱚ᱾ ᱦᱮᱸ, ᱟᱯᱨᱤᱥᱟᱢ᱾ ᱧᱮᱞ ᱡᱟᱜ ᱠᱟᱱᱟ ᱯᱮ, ᱡᱚᱢ ᱫᱟᱹᱧ᱾ ᱪᱤᱠᱟᱹᱢ ᱦᱟᱱᱛᱮ ᱦᱟᱱᱛᱮ ᱧᱮᱞ ᱦᱚᱪᱚ ᱠᱤᱫᱤᱧᱟ᱾ ᱦᱟᱹᱱᱤ ᱦᱟᱸᱰᱮ᱾ ᱠᱟᱴ ᱠᱟᱱᱟ ᱴᱷᱮᱱ ᱦᱟᱹᱱᱤ᱾ ᱧᱮᱞ ᱜᱮ ᱵᱟᱭ ᱧᱮᱞ ᱧᱟᱢ ᱠᱟᱱᱟ ᱵᱟᱹᱵᱩ᱾ লেবার নাই রে, আজকে কাজ করতে যায়নি। লেবার বলছিল যাবে কাজ করতে, কিন্তু এখন লেবারটা চলে গেছে ডালিমগাঁও। ও ᱞᱟᱹᱭ ᱫᱟᱠᱚ ᱠᱟᱡᱽ ᱠᱚᱨᱛᱮ ᱡᱟᱣᱱᱤ? ডালিমগাঁও চলে গেছে, তার জন্য আজকে কাজ ছুটি। ᱟᱨ ᱵᱩᱡᱷᱞᱤ? ᱤᱭᱟᱹ, ᱟᱨ ᱢᱟᱞᱟ ᱟᱡ ᱵᱟᱵᱟ ᱟᱢ ᱥᱟᱛᱮ ᱵᱚᱞᱮ ᱪᱟᱞᱟᱜ ᱟᱭ? ᱪᱟᱞᱟᱜ ᱧᱮᱞ ᱞᱮᱜᱮ᱾ ᱚᱠᱟᱭᱱᱟᱭ? ᱪᱟᱞᱟᱣ ᱞᱮᱱᱟ ᱯᱮᱥᱮ? মরিচ। কত সোয়াদ ঝাল। কেন বুঝতে পারছি না। ᱵᱟᱢ ᱧᱮᱞᱚᱜ ᱠᱟᱱ? ᱟᱹᱰᱤ ᱡᱷᱟᱞ᱾ ᱩᱥᱟᱹᱨᱟ ᱠᱚᱢᱮᱱᱴ ᱯᱮ᱾ ᱟᱹᱰᱤ ᱜᱷᱟᱹᱲᱤᱡ ᱵᱟᱹᱧ ᱛᱟᱦᱮᱱᱟ ᱤᱧ, ᱦᱟᱹᱠᱩ ᱜᱚᱡ ᱤᱧ ᱪᱟᱞᱟᱜᱼᱟ ᱯᱷᱤᱨ᱾ ᱫᱮᱞᱟ ᱵᱚ ᱥᱩᱨ ᱱᱟ ᱛᱤᱧ ᱜᱟᱰᱟ ᱦᱟᱹᱠᱩ ᱜᱚᱡ᱾ ᱜᱟᱰᱟ ᱦᱟᱹᱠᱩ ᱜᱚᱡ ᱞᱮ ᱪᱟᱞᱟᱜᱼᱟ, ᱜᱟᱰᱟ᱾ ᱟᱨ ᱠᱚ ᱧᱟᱢᱚᱜᱼᱟ ᱢᱚᱴᱟ ᱢᱚᱴᱟ᱾ ᱜᱟᱰᱟ ᱦᱟᱹᱠᱩ ᱞᱮ ᱜᱚᱡ ᱟᱹᱜᱩ ᱠᱚᱣᱟ ᱛᱮᱦᱮᱧ ᱫᱚ᱾ ᱞᱚᱞᱚ ᱜᱮᱯᱮ ᱟᱹᱭᱠᱟᱹᱣ ᱞᱮᱜᱮ ᱜᱟᱯᱟ ᱠᱷᱚᱡ᱾ ᱟᱫᱚ ᱩᱱᱠᱩ ᱠᱚ ᱡᱚᱢ ᱫᱟ᱾ ᱯᱩᱨᱱᱤᱢᱟ ᱱᱚᱰᱮ ᱰᱟᱭᱞᱚᱜ ᱮ ᱢᱟᱨᱟᱣ ᱫᱟ᱾ ᱦᱟᱹᱠᱩ ᱜᱚᱡ ᱵᱟᱧᱪᱟᱣ ᱠᱟᱛᱮ᱾ ᱥᱮ ᱱᱟ᱾ ᱤᱱᱟᱹ ᱜᱮ ᱡᱚᱢ ᱞᱟᱡ ᱞᱚᱞᱚ ᱜᱮ ᱟᱹᱭᱠᱟᱹᱣ ᱠᱮᱫᱟ᱾ ᱟᱸᱡᱚᱢ, ᱟᱸᱡᱚᱢ᱾ ᱮᱭ, ᱯᱩᱨᱱᱤᱢᱟ ᱵᱟᱝ? ᱤᱧ ᱫᱚ ᱟᱸᱡᱚᱢ ᱵᱟᱝ? ᱥᱤᱵᱤᱞ ᱢᱟ ᱥᱤᱵᱤᱞ ᱠᱟᱱ, ᱨᱚᱦᱚᱲ ᱢᱟᱹᱨᱤᱪ ᱠᱟᱱᱟ, ᱪᱮᱫ ᱞᱮᱠᱟ ᱡᱮ ᱟᱹᱭᱠᱟᱹᱜ ᱠᱟᱱᱟ᱾ ᱫᱩᱭᱴᱟ᱾ ᱛᱤᱱᱟᱹᱜ ᱠᱷᱟᱡ ᱫᱚ? ᱚᱛᱚ ᱥᱟᱴ ᱠᱮᱱ ᱵᱩᱡᱷᱛᱮ ᱯᱟᱨᱪᱷᱤ ᱱᱟ᱾ ᱥᱟᱴ ᱢᱮ᱾ ᱛᱚ ᱤᱫᱤ ᱛᱮ ᱦᱟᱢ ᱫᱩᱭᱴᱟ᱾ ᱜᱟᱫᱟᱢ ᱜᱟᱫᱟ ᱠᱟᱱᱟ᱾ ᱢᱚᱡᱽ ᱛᱮ ᱨᱚᱲ ᱢᱮ᱾ ᱡᱚᱢ ᱢᱮ᱾ ᱱᱟᱭᱤᱥ ᱵᱷᱤᱰᱤᱭᱳ᱾ ᱵᱷᱟᱞᱚ᱾ ᱚᱠᱚᱭ ᱵᱟᱝ ᱠᱩᱥᱤᱭᱟᱜ ᱠᱷᱟᱱ᱾ ᱪᱟᱞᱟᱣ ᱠᱟᱱᱟᱢ ᱥᱮ ᱵᱟᱝ ᱭᱟ? ᱥᱮ ᱚᱲᱟᱜ ᱨᱮᱜᱮ ᱢᱮᱱᱟᱢᱟ? ᱟᱢ ᱫᱚ ᱦᱚᱯᱚᱱ ᱵᱟ ᱵᱷᱤᱰᱤᱭᱳ ᱫᱟᱢ ᱥᱮ ᱨᱚᱲ ᱫᱟᱢ ᱤᱭᱟᱹ ᱥᱮ ᱤᱧ ᱦᱚᱯᱚᱱ ᱵᱟ ᱥᱮ? ᱨᱚᱲ ᱫᱟᱹᱧ᱾ ᱡᱚᱢ ᱧᱩ ᱫᱚ ᱪᱮᱫ ᱞᱮᱠᱟ? ᱵᱷᱮᱡᱟ ᱠᱟᱱᱟ ᱡᱚᱢ ᱧᱩ᱾ ᱪᱟᱞᱟᱣ ᱮᱢ ᱢᱮᱱ ᱞᱮᱫᱟ, ᱪᱮᱫᱟᱜ ᱵᱟᱢ ᱪᱟᱞᱟᱣ ᱞᱮᱱᱟ? ᱠᱟᱱᱟᱭ ᱠᱷᱟᱹᱞᱤ᱾ ᱚᱠᱚᱭ? ᱤᱧ ᱜᱟᱛᱮ ᱠᱚ᱾ ᱵᱟᱭ ᱞᱟᱯᱮ ᱠᱷᱟᱱ ᱡᱚᱢᱟ ᱪᱷᱟᱲᱟ᱾ ᱫᱟᱜ ᱫᱚ ᱟᱞᱚᱢ ᱧᱩᱭᱟ᱾ ᱤᱧ ᱱᱚᱛᱮ ᱫᱟᱜ ᱵᱟᱹᱧ ᱧᱩᱭᱮᱫ ᱠᱟᱱ᱾ ᱫᱟᱜ ᱵᱚᱞᱮ ᱧᱩᱭᱟ ᱢᱟᱥᱮ᱾ ᱱᱚᱱᱛᱮ ᱫᱚ ᱵᱷᱩᱛᱟᱜ ᱛᱤ ᱫᱚ ᱵᱟᱝ ᱡᱤᱞᱤᱧ ᱦᱩᱭᱩᱜᱼᱟ᱾ ᱧᱮᱞ ᱧᱟᱢ ᱫᱟᱹᱧ ᱤᱧ ᱦᱚᱸ᱾ ᱦᱮᱲᱮᱢ ᱠᱷᱟᱹᱞᱤ ᱫᱩᱱᱤᱭᱟᱹ ᱨᱮᱱᱟᱜ ᱦᱮᱲᱮᱢ ᱠᱟᱱᱟ᱾ ᱦᱮᱲᱮᱢ ᱠᱟᱛᱷᱟ ᱞᱟᱜᱟᱣ ᱠᱟᱫᱟ᱾ ᱦᱮᱸ, ᱦᱮᱲᱮᱢ ᱠᱟᱱᱟ ᱵᱚᱞᱮ, ᱡᱷᱟᱞ ᱞᱟᱜᱟᱣ ᱠᱟᱫᱟ, ᱪᱮᱫ ᱞᱮᱠᱟ? ᱤᱧ ᱫᱚ ᱵᱟᱝ ᱡᱷᱟᱞ ᱠᱟᱱᱟ, ᱦᱮᱲᱮᱢ ᱠᱟᱱᱟ᱾ ᱦᱟᱺᱰᱤ ᱧᱩ ᱟᱹᱜᱩ ᱠᱟᱜ ᱢᱮ ᱥᱮ ᱦᱮᱲᱮᱢ ᱠᱟᱱᱟ᱾ ᱟᱪᱪᱷᱟ, ᱦᱟᱺᱰᱤ ᱫᱚ ᱮᱠᱫᱚᱢ ᱦᱮᱲᱮᱢ ᱡᱤᱱᱤᱥ ᱠᱟᱱᱟ, ᱵᱟᱝ? ᱥᱮᱛᱟᱜ ᱢᱤᱫᱴᱟᱝ ᱡᱤᱱᱤᱥ ᱠᱟᱱᱟ᱾ ᱪᱮᱫ ᱠᱚᱢ ᱞᱟᱜᱟᱣ ᱠᱟᱫᱟ? ᱪᱮᱫ ᱠᱚᱢ ᱞᱟᱜᱟᱣ ᱠᱟᱫᱟ? ᱦᱮᱲᱮᱢᱟ ᱵᱟᱝ ᱦᱮᱲᱮᱢᱚᱜ ᱞᱮᱠᱟ, ᱚᱱᱟ ᱨᱮ᱾ ᱡᱷᱟᱞ ᱜᱮᱢ ᱡᱚᱢ ᱢᱮ᱾ ᱢᱤᱫᱴᱮᱱ ᱡᱚᱢ ᱠᱟᱛᱮ ᱪᱮᱫ ᱮᱢ ᱵᱩᱡᱷᱟᱹᱣᱟ? ᱢᱤᱫᱴᱮᱱ ᱡᱚᱢ ᱠᱟᱛᱮ ᱟᱫᱚ ᱢᱤᱫᱴᱮᱱ ᱡᱚᱢ ᱫᱚ ᱵᱟᱝ ᱵᱩᱡᱷᱟᱹᱜᱼᱟ᱾ ᱪᱮᱫ ᱮᱢ ᱵᱩᱡᱷᱟᱹᱣᱟ? ᱪᱮᱫᱟᱜ ᱥᱮ ᱢᱤᱫ ᱴᱟᱠᱟ ᱢᱤᱫ ᱴᱟᱠᱟᱢ ᱥᱩᱱᱩᱢ ᱫᱟ, ᱤᱱᱟᱹᱜ ᱜᱮᱢ ᱵᱩᱡᱷᱟᱹᱣ ᱠᱮᱫᱟ᱾ ᱠᱷᱟᱡ ᱫᱚ ᱚᱸᱰᱮ ᱯᱟᱲᱯᱟᱲᱟ ᱦᱚᱪᱚᱭ ᱛᱤᱧ ᱢᱮᱥᱮ ᱫᱮᱭᱟ᱾ ᱡᱚᱜ ᱥᱟᱯᱷᱟᱭ ᱢᱮᱭᱟ, ᱫᱟᱜ ᱛᱟᱦᱮᱱᱟ, ᱫᱟᱜ᱾ ᱤᱧᱟᱹᱜ ᱢᱟ ᱟᱹᱨᱩᱵ ᱥᱟᱯᱷᱟᱭ ᱢᱮ᱾ ᱦᱮᱸ᱾ ᱵᱟᱭ ᱵᱟᱰᱟᱭ ᱠᱟᱱᱟ ᱪᱟᱹᱴᱱᱤ᱾ ᱪᱮᱫ ᱠᱚ ᱞᱟᱜᱟᱣ ᱠᱟᱫᱟ? ᱤᱧ ᱫᱚ ᱪᱟᱹᱴᱱᱤ ᱮᱢ ᱠᱟᱱᱟ᱾ ᱠᱷᱟᱹᱞᱤ ᱮᱠᱥᱴᱨᱟ ᱢᱤᱫᱴᱮᱡ ᱡᱤᱱᱤᱥ ᱤᱧ ᱞᱟᱜᱟᱣ ᱮᱫᱟ᱾ ᱚ, ᱚᱱᱟ ᱜᱚᱡᱚᱜ ᱠᱟᱱᱟᱭ ᱡᱷᱚᱲᱮ ᱥᱮᱛᱟ ᱢᱟ᱾ ᱪᱤᱠᱟᱹᱭ ᱤᱫᱤᱭᱮᱱ ᱵᱟᱝ, ᱟᱡ ᱜᱮ ᱪᱤᱞᱟᱹᱜ ᱠᱟᱱᱟᱭ᱾ ᱟᱢ ᱦᱚᱯᱚᱱ ᱵᱟ, ᱱᱮᱸᱰᱮ ᱤᱧᱟᱹᱜ ᱱᱮᱸᱰᱮ ᱢᱮᱱᱟᱜ ᱛᱤᱧᱟᱹ, ᱧᱮᱞᱟᱢ? ᱪᱮᱫ? ᱱᱚᱜᱼᱚ ᱱᱤᱭᱟᱹ ᱟᱢᱟᱜ ᱱᱮᱸᱰᱮ ᱛᱟᱦᱮᱱᱟ, ᱫᱚᱨᱠᱟᱨ ᱚᱱᱠᱟ ᱠᱷᱟᱹᱞᱩ ᱫᱮᱡᱟᱢ ᱯᱩᱨᱱᱤᱢᱟ᱾ ᱯᱩᱨᱱᱤᱢᱟ ᱧᱮᱞ ᱢᱮ, ᱱᱤᱛ ᱨᱮᱜᱮ ᱛᱤᱱᱟᱹᱜ ᱞᱟᱹᱴᱩ ᱴᱤᱠᱟᱹ ᱧᱮᱞᱚᱜ ᱠᱟᱱᱟ, ᱢᱟ ᱧᱮᱞ ᱢᱮ, ᱰᱚᱝ ᱰᱚᱝ᱾ ᱱᱤᱝᱠᱟ 5 ᱴᱟᱠᱟ ᱠᱚ ᱟᱨ ᱤᱧᱟᱹᱜ ᱴᱤᱠᱟᱹ ᱧᱮᱞ ᱢᱮ, ᱰᱮ ᱰᱮ ᱧᱮᱞᱚᱜ ᱠᱟᱱᱟ᱾ 5 ᱴᱟᱠᱟ ᱨᱮᱱᱟᱜ ᱴᱤᱠᱟᱹ ᱫᱚ ᱵᱟᱹᱱᱩᱜᱼᱟ᱾ ᱚ, ᱪᱟᱪᱟ ᱫᱚ ᱚᱱᱟ ᱫᱚ ᱤᱧᱟᱹᱜ ᱫᱚ ᱵᱟᱠᱚ ᱴᱤᱠᱟᱹ ᱠᱟᱫᱤᱧᱟ ᱤᱧ ᱫᱚ᱾ ᱯᱟᱹᱣᱨᱟᱹ ᱠᱟᱛᱷᱟ ᱠᱚ ᱮᱢᱚᱜ ᱠᱟᱱᱟ, ᱡᱷᱚᱲᱮ ᱪᱟᱞᱟᱜ ᱦᱮᱡ ᱮᱱᱟ᱾ ᱥᱮᱱ ᱠᱟᱱ ᱜᱮᱭᱟ? ᱚᱠᱚᱭ? ᱦᱚᱲ ᱜᱮ ᱵᱟᱹᱱᱩᱜ ᱠᱚᱣᱟ ᱚᱲᱟᱜ ᱨᱮ᱾ ᱚᱸᱰᱮ ᱵᱟᱜᱟᱱ ᱪᱮᱫ ᱠᱚ ᱛᱟᱦᱮᱱᱟ? ᱤᱧ ᱩᱵ ᱤᱧ ᱠᱟᱹᱢᱪᱤ ᱦᱚᱪᱚ ᱠᱮᱫ ᱛᱤᱧᱟᱹ ᱦᱚᱯᱚᱱ ᱜᱚ᱾ ᱧᱮᱞ ᱠᱮᱫᱟᱢ? ᱥᱚᱢᱟᱱ ᱪᱩᱲᱤ᱾ ᱚᱠᱚᱭ ᱠᱟᱹᱢᱪᱤ ᱠᱮᱫᱟ? ᱩᱱᱤ ᱥᱩᱢᱵᱩ, ᱪᱮᱫ ᱛᱟᱠᱚ ᱧᱩᱛᱩᱢ? ᱪᱮᱫ ᱛᱟᱠᱚ ᱵᱟ? ᱚᱠᱟᱱᱤᱡ? ᱦᱟᱹᱱᱤ ᱩᱫᱽᱜᱟᱹᱣ, ᱚᱠᱟ ᱩᱱᱤ ᱥᱩᱢᱵᱩ, ᱱᱟᱹᱯᱤᱛ ᱥᱩᱢᱵᱩ? ᱦᱮᱸ᱾ ᱱᱮᱸᱰᱮ ᱨᱤᱱᱤᱡ ᱫᱚ ᱵᱟᱝ᱾ ᱩᱱᱤ ᱫᱟᱬᱟ ᱵᱟᱲᱟᱭ ᱡᱮ ᱟᱭᱢᱟ ᱫᱤᱱ ᱨᱤᱱᱤᱡ᱾ ᱦᱮᱸ, ᱦᱮᱸ, ᱵᱟᱰᱟᱭ ᱜᱮ᱾ ᱦᱮᱸ, ᱩᱱᱤ ᱠᱟᱹᱴᱤᱡ ᱤᱧ ᱜᱮᱢ ᱟᱹᱜᱩ ᱠᱤᱧᱟ ᱠᱟᱹᱯᱪᱤ, ᱤᱧ ᱜᱮᱧ ᱠᱟᱹᱯᱪᱤ ᱥᱚᱢᱟᱱ᱾ ᱦᱮᱸ ᱜᱮᱪᱚ᱾ ᱛᱟᱨ ᱢᱟ ᱤᱧ ᱢᱟ ᱠᱷᱟᱴᱚ ᱰᱤᱜᱮᱞ ᱜᱮ ᱧᱮᱞᱮᱫ ᱠᱟᱱ ᱛᱤᱧ ᱢᱟ, ᱱᱚᱜᱼᱚᱭ ᱡᱤᱞᱤᱧ ᱛᱤᱧ ᱧᱮᱞ᱾ ᱱᱮᱸᱰᱮ ᱫᱚ ᱵᱟᱝ ᱦᱤᱡᱩᱜᱼᱟ, ᱱᱮᱸᱰᱮ ᱫᱚ᱾ ᱪᱮᱫ ᱮᱱᱠᱷᱟᱱ ᱛᱚ? ᱟᱫᱚ ᱟᱨᱦᱚᱸ ᱡᱤᱞᱤᱧ ᱧᱚᱜ ᱟᱨᱦᱚᱸᱢ ᱜᱮᱫ ᱥᱚᱢᱟᱱᱟ ᱦᱟᱸᱜ᱾ ᱪᱮᱫ ᱮᱢ ᱜᱮᱫ ᱫᱟ ᱱᱟ? ᱜᱮᱫ ᱠᱮᱫᱟᱭ ᱚᱞᱨᱮᱰᱤ᱾ ᱱᱤᱛᱚᱜ ᱠᱷᱚᱱ ᱫᱚ ᱟᱪᱪᱷᱟ ᱟᱢ ᱜᱮ ᱥᱮᱧ ᱜᱮᱫ ᱛᱤᱧᱟ᱾ ᱟᱨ ᱨᱚᱦᱚᱧ ᱜᱮᱫᱟ ᱦᱟᱸᱜ 1 ᱢᱟᱥ ᱯᱚᱨᱮ, 2 ᱢᱟᱥ ᱯᱚᱨᱮ᱾ ᱦᱟᱨᱟ ᱛᱟᱢ ᱜᱮᱥᱮ᱾ ᱛᱟᱭᱞᱟ ᱥᱠᱩᱞ ᱫᱚ 1 ᱢᱟᱥ ᱠᱚ ᱵᱚᱱᱫᱚ ᱠᱟᱫᱟ? ᱱᱤᱛᱚᱜ ᱫᱚ ᱵᱚᱱᱫᱚ ᱦᱩᱭᱱᱟ᱾ ᱫᱮᱵᱤ ᱪᱮᱫ ᱠᱚ ᱯᱟᱨᱚᱢ ᱪᱟᱵᱟᱜᱼᱟ᱾ ᱫᱮᱵᱤ ᱯᱚᱨᱮ ᱛᱟᱦᱞᱮ ᱯᱚᱨᱤᱠᱠᱷᱟ ᱟᱞᱮᱭᱟᱜ ᱫᱚ? ᱫᱮᱵᱤ ᱯᱚᱨᱮ ᱮᱠᱫᱚᱢ ᱯᱷᱟᱭᱱᱟᱞ᱾ ᱤᱧ ᱵᱟᱵᱟ ᱠᱟᱛᱷᱟ ᱵᱟᱰᱟᱭ ᱠᱟᱱ ᱵᱟᱵᱟ, 2 ᱢᱟᱥ ᱯᱚᱨᱮ ᱵᱚᱞᱮ ᱫᱮᱵᱤ᱾ ᱚᱠᱚᱭ ᱞᱟᱹᱭ ᱫᱟ? ᱦᱮᱸ, ᱢᱮᱱ, ᱦᱮᱸ, ᱤᱧ ᱵᱟᱵᱟ ᱢᱮᱛᱟᱭ 1 ᱢᱟᱥ ᱯᱚᱨᱮ᱾ ᱟᱫᱚ ᱢᱮᱱᱫᱟᱭ, ᱦᱮᱸ, ᱵᱟᱰᱟᱭᱟᱢ ᱡᱟᱹᱥᱛᱤ, ᱢᱚᱦᱟᱞᱚᱭ 2 ᱢᱟᱥ ᱯᱚᱨᱮ᱾ ᱟᱵᱟᱨ ᱠᱷᱤᱪᱲᱤ ᱡᱚᱢ ᱢᱮᱛᱟᱭ ᱱᱤᱭᱟᱹ ᱢᱟᱥ ᱦᱤᱡᱩᱜᱼᱟ ᱠᱷᱤᱪᱲᱤ᱾ ᱠᱷᱤᱪᱲᱤ ᱦᱚᱸ ᱦᱟᱱᱟᱴᱟᱜ, ᱱᱤᱭᱟᱹᱴᱟᱜ ᱢᱟᱥ ᱠᱟᱛᱮ ᱦᱟᱱᱟᱴᱟᱜ ᱨᱮ, ᱦᱟᱱᱟᱴᱟᱜ᱾ ᱤᱧ ᱢᱟ ᱫᱤᱫᱤ ᱜᱟᱯᱟ ᱵᱚᱫᱚ ᱧᱮᱞ ᱜᱮᱭᱟ᱾ ᱚᱠᱟᱴᱟᱜ ᱫᱟᱹᱲ ᱠᱮᱫᱟ ᱵᱟᱹᱵᱩᱭᱟ? ᱥᱚᱨᱡᱚ᱾ ᱫᱤᱯᱤ ᱨᱮ ᱤᱧ ᱥᱟᱱᱟᱧ ᱜᱮ᱾ ᱥᱟᱨᱱᱟ᱾ ᱵᱷᱟᱫᱚᱨ ᱟᱹᱥᱤᱱ ᱞᱤᱧ ᱪᱟᱞᱟᱜᱼᱟ᱾ ᱥᱟᱨᱱᱟ, ᱫᱤᱫᱤ ᱱᱚᱰᱮᱢ ᱧᱮᱞᱟ ᱟᱨ ᱵᱮᱱ ᱪᱟᱞᱟᱣᱮᱱ ᱜᱮ᱾ ᱠᱚᱢ ᱫᱤᱫᱤ ᱦᱩᱭᱩᱜ ᱠᱟᱱᱟ ᱨᱟᱫᱷᱤᱠᱟᱯᱩᱨ ᱨᱮ᱾ ᱡᱟᱦᱟᱸ ᱛᱤᱱᱟᱹᱜ ᱚᱱᱟ ᱜᱟᱰᱟ ᱟᱲᱮ᱾ ᱚᱱᱟ ᱜᱟᱰᱟ ᱟᱲᱮ ᱪᱤᱠᱟ ᱵᱟᱝ? ᱪᱮᱫᱟᱜ ᱟᱵᱚ ᱴᱷᱮᱱ ᱚᱱᱠᱟᱱ ᱫᱤᱫᱤ? ᱱᱚᱰᱮᱱᱟᱜ ᱤᱭᱟᱹ, ᱚᱱᱟ ᱵᱨᱤᱡᱽ ᱞᱟᱛᱟᱨ ᱨᱮ ᱡᱮᱴᱟ ᱢᱮᱞᱟ ᱞᱟᱜᱟᱜ ᱠᱟᱱ ᱛᱟᱦᱮᱱᱟ, ᱤᱧ ᱥᱮᱱᱚᱜ ᱠᱟᱱ ᱛᱟᱦᱮᱱᱟ, ᱟᱫᱚᱜᱚᱜ ᱠᱟᱱ ᱛᱟᱦᱮᱱᱟ᱾ ᱦᱟᱭ ᱨᱮ, ᱦᱟᱭ ᱨᱮ, ᱜᱚᱡ ᱨᱮ, ᱠᱟᱴᱟᱢ, ᱜᱚᱡ ᱠᱟᱴᱟᱢ᱾ ᱟᱢ ᱦᱚᱯᱚᱱ ᱠᱚ ᱥᱟᱹᱨᱤ ᱜᱮ ᱱᱚᱰᱮᱱᱟᱜ ᱫᱮᱵᱤ ᱢᱮᱞᱟ ᱛᱤᱱᱟᱹᱜ ᱜᱟᱱᱮ ᱧᱮᱞ ᱠᱟᱜ ᱵᱟᱲᱟᱭ ᱨᱮ ᱡᱟᱝ? ᱤᱧ ᱦᱚᱯᱚᱱ ᱠᱚ? ᱚᱲᱟᱜ ᱛᱮ ᱦᱤᱡᱩᱜ ᱨᱮᱱᱟᱜ ᱥᱚᱢᱚᱭ ᱵᱟᱭ ᱧᱟᱢ᱾ ᱟᱢ ᱦᱚᱯᱚᱱ ᱵᱟ ᱠᱟᱱᱟ ᱛᱮ ᱚᱲᱟᱜ ᱤᱧ ᱥᱮᱸᱫᱽᱨᱟ ᱧᱟᱢ ᱞᱮᱫᱟ, ᱵᱟᱠᱷᱟᱱ ᱵᱟᱭ ᱧᱟᱢ ᱜᱮᱭᱟ᱾ ᱦᱮᱸ, ᱚᱠᱚᱭ ᱞᱟᱹᱭᱫᱟ? ᱤᱧ ᱜᱮ ᱵᱚᱞᱚᱜ ᱠᱟᱹᱱᱟᱹᱧ, ᱦᱤᱡᱩᱜ ᱠᱟᱹᱱᱟᱹᱧ, ᱤᱧ ᱜᱮᱢ ᱪᱟᱞᱟᱜ ᱠᱟᱱᱟ ᱚᱲᱟᱜ᱾ ᱫᱚᱢᱮ ᱧᱮᱞ ᱠᱟᱜ ᱢᱮᱞᱟ, ᱤᱧ ᱧᱮᱞ ᱠᱟᱜ ᱢᱮᱞᱟ᱾ ᱢᱮᱞᱟᱭ ᱵᱟᱹᱱᱩᱜᱼᱟ᱾ ᱩᱱᱤ ᱠᱟᱹᱴᱤᱡ ᱜᱤᱫᱽᱨᱟᱹ ᱜᱮ᱾ ᱫᱩ ᱪᱟᱞᱟᱜ ᱯᱮ, ᱢᱤᱫ ᱡᱟᱭᱜᱟ ᱪᱟᱞᱟᱜ ᱯᱮ, ᱫᱤᱫᱤ ᱥᱚᱢᱚᱭ ᱤᱧ ᱩᱱᱠᱩ ᱜᱮ ᱠᱤᱪᱷᱩ ᱠᱤᱪᱷᱩᱧ ᱤᱭᱟᱹ ᱯᱮ᱾ ᱡᱟᱦᱟᱸ ᱨᱮ ᱡᱚᱢ ᱧᱩ ᱡᱚᱛᱚ ᱠᱚ ᱮᱢᱟ ᱯᱮ᱾ ᱯᱚᱭᱥᱟ ᱢᱤᱫ ᱴᱟᱠᱟ ᱵᱟᱝ ᱞᱟᱜᱟᱜᱼᱟ᱾ ᱠᱷᱟᱹᱞᱤ ᱨᱚᱢᱮᱥ ᱟᱨ ᱨᱟᱡᱩ ᱤᱫᱤ ᱛᱚᱨᱟᱭ ᱠᱟᱱᱟ, ᱟᱨᱚ ᱵᱚᱨᱚᱝ ᱪᱚ ᱯᱚᱭᱥᱟ ᱩᱴᱷᱟᱹᱣ ᱟᱹᱜᱩᱭᱟ᱾ ᱪᱟᱞᱟᱣ ᱵᱟᱭ ᱧᱟᱢ ᱠᱚᱣᱟ᱾ ᱠᱷᱟᱹᱞᱤ ᱨᱚᱢᱮᱥ ᱟᱨ ᱨᱟᱡᱩ ᱜᱮ ᱯᱚᱭᱥᱟ ᱩᱴᱷᱟᱹᱣ᱾ ᱜᱚᱨᱚᱢ ᱜᱮᱭᱟ ᱧᱟᱢ? ᱱᱤᱭᱟᱹ ᱚᱲᱟᱜ ᱨᱮᱭᱟᱲ ᱜᱮ ᱟᱹᱭᱠᱟᱹᱜ ᱠᱟᱱᱟ ᱥᱮ? ᱟᱞᱮ ᱚᱲᱟᱜ ᱦᱚᱸ ᱟᱹᱰᱤ ᱨᱮᱭᱟᱲ, ᱡᱟᱹᱯᱤᱫ ᱛᱮᱢ ᱜᱚᱡᱚᱜᱼᱟ᱾ ᱠᱩᱫᱩᱨ ᱠᱩᱫᱩᱨ ᱦᱚᱭ ᱵᱚᱞᱚᱜ᱾ ᱫᱮᱞᱟ᱾ ᱞᱟᱹᱭ ᱫᱟᱜ ᱫᱚ ᱢᱚᱡᱽ ᱜᱮᱢ ᱟᱹᱜᱩ ᱠᱟᱫᱟ? ᱚᱠᱚᱭ ᱧᱩ ᱠᱮᱫᱟ? ᱠᱤᱪᱨᱤᱡ ᱵᱚᱞᱮ ᱥᱟᱯᱷᱟ ᱠᱚᱣᱟ᱾ ᱫᱩ ᱧᱮᱞ ᱟᱹᱜᱩ ᱠᱚᱢ ᱫᱩ, ᱚᱠᱟᱴᱟᱜ ᱚᱠᱚᱭ ᱠᱚ ᱪᱟᱞᱟᱜ ᱠᱟᱱᱟ ᱫᱩ? ᱟᱫᱚ ᱧᱮᱞ ᱟᱹᱜᱩ ᱠᱚᱢ, ᱚᱠᱚᱭ ᱠᱚ ᱪᱟᱞᱟᱜ ᱟᱨᱚ ᱟᱞᱮ ᱢᱟ ᱪᱟᱞᱟᱜ ᱠᱚ ᱢᱮᱱ ᱠᱟᱜ ᱞᱮ᱾ ᱥᱩᱛᱨᱟᱹ ᱟᱨ ᱠᱚ ᱥᱟᱵ ᱟᱹᱜᱩ ᱠᱚ ᱦᱩᱭᱩᱜᱼᱟ᱾ ᱤᱭᱟᱹ ᱡᱚᱠᱷᱚᱡ, 3ᱴᱟ ᱡᱚᱠᱷᱚᱡ ᱦᱩᱲᱩ ᱨᱟᱠᱟᱵ ᱦᱩᱭᱩᱜᱼᱟ᱾ ᱚᱠᱚᱭᱟᱜ ᱦᱩᱲᱩ ᱨᱚᱦᱚᱭ? ᱤᱭᱟᱹ, ᱦᱟᱹᱱᱤᱭᱟᱜ, ᱢᱚᱛᱞᱮᱵ᱾ ᱢᱚᱛᱞᱮᱵ᱾ ᱡᱚᱛᱚ ᱦᱚᱲ ᱛᱮ 2200 ᱴᱟᱠᱟ ᱠᱟᱛᱮ ᱠᱚ ᱤᱫᱤ ᱠᱷᱟᱡ᱾ ᱮᱫᱟᱨ ᱟᱢ ᱛᱤᱱᱟᱹᱜ ᱤᱫᱤᱧ ᱢᱮᱱᱫᱟ ᱢᱮᱞᱟ ᱞᱟᱭᱤᱱ ᱨᱮ, ᱠᱟᱣᱩᱱᱴᱟᱨ ᱠᱚ ᱞᱟᱭᱤᱱ ᱨᱮ ᱥᱟᱡᱟᱜ ᱠᱟᱱᱟ, ᱠᱷᱩᱵ ᱪᱮᱦᱨᱟ ᱢᱮᱱᱟᱜ ᱛᱟᱭᱟ᱾ ᱚᱠᱚᱭ ᱠᱚ ᱯᱮ ᱛᱤᱱᱟᱹᱜ ᱵᱤᱜᱷᱟᱹ ᱱᱟ? ᱤᱫᱤᱧ ᱯᱩᱨᱤ ᱢᱟ᱾ ᱢᱮᱞᱟ ᱞᱟᱭᱤᱱ ᱨᱮ᱾ ᱫᱩ ᱢᱤᱱᱤᱴ ᱪᱟᱵᱟᱭᱮᱱᱟ ᱵᱷᱤᱰᱤᱭᱳ, ᱵᱚᱱᱫᱚ ᱠᱟᱜ ᱯᱮ᱾ 1 ᱵᱤᱜᱷᱟᱹ 10 ᱠᱟᱴᱷᱟ᱾ ᱵᱟᱭ ᱪᱟᱞᱟᱜᱼᱟ᱾ 2 ᱵᱤᱜᱷᱟᱹ 10 ᱠᱟᱴᱷᱟ, ᱢᱟᱱᱮ 2.5 ᱡᱚᱠᱷᱚᱱ ᱵᱟᱝ ᱛᱟᱦᱮᱱᱟ ᱩᱱ ᱥᱚᱢᱚᱭ᱾ 1 ᱵᱤᱜᱷᱟᱹ 10 ᱠᱟᱴᱷᱟ, ᱢᱟᱱᱮ 2.5 ᱠᱟᱴᱷᱟ᱾ ᱞᱟᱹᱭ ᱠᱮᱫᱟ 1 ᱵᱤᱜᱷᱟᱹ 10 ᱠᱟᱴᱷᱟ᱾ 2 ᱠᱟᱴᱷᱟ, 2 ᱵᱤᱜᱷᱟᱹ 10 ᱠᱟᱴᱷᱟ᱾ ᱦᱮᱸ, ᱢᱟᱱᱮ 2.5 ᱠᱟᱴᱷᱟ᱾ 2.5 ᱠᱟᱴᱷᱟ᱾ 2.5 ᱠᱟᱴᱷᱟ᱾ 2 ᱵᱤᱜᱷᱟᱹ 10 ᱠᱟᱴᱷᱟ ᱢᱟᱱᱮ 2.5 ᱠᱟᱴᱷᱟ᱾ ᱩᱱᱤᱢᱟ ᱞᱟᱹᱭ 2.5 ᱵᱤᱜᱷᱟᱹ ᱵᱟᱭ᱾ ᱠᱷᱮᱞᱳᱰ ᱠᱟᱱᱟ ᱥᱤᱛᱩᱝ ᱨᱮ᱾ ᱵᱟᱲᱟᱭ ᱜᱮᱭᱟᱢ ᱦᱮᱸ, ᱛᱤᱦᱤᱧ ᱫᱚ ᱟᱞᱮᱭᱟᱜ ᱥᱮᱥ ᱫᱤᱱ ᱠᱟᱱ ᱛᱟᱞᱮᱭᱟ ᱩᱛᱩ, ᱟᱨ ᱨᱮᱜᱮ ᱫᱟᱠᱟ ᱱᱩᱠᱩ ᱥᱟᱱᱟ ᱡᱚᱢᱤ ᱛᱮᱛᱨᱮ ᱥᱚᱛᱚᱨ ᱵᱟᱹᱱᱩᱜ ᱫᱚ, ᱵᱤᱥᱱᱩ᱾ ᱤᱧ ᱵᱟᱵᱟ ᱞᱟᱹᱜᱤᱫ ᱛᱮ ᱤᱧ ᱞᱟᱹᱜᱤᱫ ᱯᱮ ᱫᱷᱟᱣ᱾ ᱟᱢ ᱞᱮᱠᱟᱱ ᱟᱢ ᱫᱚ ᱪᱟᱞᱟᱜ᱾ ᱯᱮ ᱫᱷᱟᱣ ᱚᱱᱠᱟ ᱜᱮ᱾ ᱦᱚᱞᱟᱱᱟᱜ ᱠᱷᱚᱵᱚᱨ ᱛᱟᱭ᱾ ᱦᱚᱞᱟᱱᱚᱜ ᱠᱷᱟᱡ ᱫᱚ ᱛᱤᱱᱟᱹᱜ ᱪᱟᱞᱟᱜ ᱠᱟᱱᱟ? ᱦᱮᱸ, ᱟᱹᱰᱤ ᱪᱟᱞᱟᱜ ᱟᱢ᱾ ᱦᱮᱸ ᱜᱚ, ᱠᱷᱚᱡ᱾ ᱦᱚᱞᱟ ᱵᱟᱲᱟᱭ ᱜᱮᱭᱟᱢ, ᱟᱵᱮᱱ ᱴᱷᱮᱱ ᱠᱷᱚᱡ ᱩᱛᱩᱧ ᱤᱫᱤ ᱠᱮᱫᱟ, ᱯᱤᱴᱷᱟᱹᱧ ᱧᱮᱞ ᱠᱮᱫᱟ ᱢᱤᱫ ᱴᱤᱱ ᱜᱮᱭᱟ᱾ ᱛᱟᱨᱯᱚᱨᱮ ᱤᱧ ᱦᱟᱲᱟᱢ ᱛᱟᱠᱚ ᱴᱷᱮᱱ ᱦᱮᱡ ᱮᱱᱟ, ᱫᱟᱠᱟ ᱤᱫᱤᱭᱟ᱾ ᱟᱫᱚ ᱤᱫᱤ ᱠᱮᱫᱟ ᱩᱛᱩ, ᱛᱟᱦᱞᱮ ᱤᱫᱤ ᱛᱚᱨᱟ ᱢᱮ, ᱤᱱᱟᱹ ᱛᱮ᱾ ᱤᱧ ᱫᱚ ᱛᱚ ᱩᱛᱩ ᱜᱮ ᱠᱚᱭ ᱵᱟᱲᱟᱭ ᱫᱚ ᱵᱟᱝ᱾ ᱞᱟᱹᱴᱩ ᱞᱟᱹᱴᱩ ᱠᱷᱮᱛ ᱠᱟᱱᱟ᱾ ᱛᱚ ᱞᱟᱭᱤᱵᱷ ᱨᱮ ᱵᱚᱞᱚᱜ ᱛᱟᱵᱚᱱ ᱯᱮ᱾ 36 ᱥᱚᱛᱚᱠ ᱨᱮ 1 ᱵᱤᱜᱷᱟᱹ᱾ 36 ᱵᱤᱜᱷᱟᱹ ᱨᱮᱫᱚ ᱵᱟᱝ ᱱᱟ, ᱤᱭᱟᱹ ᱨᱮ᱾ ᱛᱤᱱᱟᱹᱜ ᱤᱭᱟᱹ ᱨᱮᱱᱟᱜ? 1 ᱵᱤᱜᱷᱟᱹ ᱦᱩᱭᱩᱜᱼᱟ? 20 ᱠᱟᱴᱷᱟ ᱨᱮ 1 ᱵᱤᱜᱷᱟᱹ᱾ 1 ᱵᱤᱜᱷᱟᱹ, ᱦᱮᱸ? ᱦᱮᱸ, ᱵᱷᱟᱞᱮ ᱵᱟᱲᱟᱭ ᱠᱟᱱᱟ᱾ ᱚᱠᱚᱭ ᱪᱮᱫ ᱞᱮ ᱢᱮᱱᱟ, ᱢᱟᱥᱴᱟᱨ? ᱚᱠᱟᱨᱮ ᱛᱟᱦᱮᱱᱟ ᱴᱚᱞᱟ ᱨᱤᱱᱤᱡ? ᱛᱤᱱᱟᱹᱜ ᱦᱟᱸᱜ, ᱛᱤᱱᱟᱹᱜ? 36 ᱥᱚᱛᱚᱠ ᱦᱩᱭᱩᱜᱼᱟ, ᱦᱟᱸ? ᱦᱟᱹᱱᱤ, ᱤᱭᱟᱹ᱾ ᱩᱫᱽᱜᱟᱹᱨ᱾ ᱤᱭᱟᱹ, ᱥᱩᱨᱮᱥ᱾ ᱯᱮᱭᱟ ᱢᱮᱱᱟᱜᱼᱟ, ᱯᱮᱭᱟ᱾ 5200 ᱴᱟᱠᱟ, 4800᱾ ᱥᱚᱨᱮᱥ ᱫᱚ ᱵᱟᱝ, ᱯᱚᱨᱮᱥ ᱧᱩᱛᱩᱢ ᱛᱟᱭ᱾ ᱱᱩᱭᱟ? ᱥᱮ ᱪᱮᱫ ᱥᱩᱨᱮᱥ? ᱪᱤᱠᱟ ᱵᱟᱝ ᱢᱮᱛᱟ ᱞᱤᱧ ᱩᱱᱤ ᱦᱟᱲᱟᱢ᱾ ᱤᱭᱟᱹ ᱛᱟᱭ ᱧᱩᱛᱩᱢ, ᱤᱭᱟᱹ᱾ ᱤᱧ ᱦᱚᱸ ᱵᱟᱹᱧ ᱵᱟᱰᱟᱭᱟ ᱡᱩᱢ ᱠᱟᱛᱷᱟ ᱫᱚ᱾ ᱵᱩᱲᱦᱤ? ᱵᱟᱝ, ᱵᱟᱝ᱾ ᱥᱩᱨᱮᱥ ᱜᱮ ᱧᱩᱛᱩᱢ ᱛᱟᱭ, ᱟᱫᱚ ᱪᱮᱫ ᱠᱟ ᱪᱚᱝ ᱠᱚ ᱦᱚᱦᱚᱣᱟᱭᱟ ᱦᱟᱸᱜ᱾ ᱧᱩᱛᱩᱢ ᱪᱮᱫ ᱠᱟᱛᱷᱟ ᱵᱟᱝ ᱦᱟᱸᱜ? ᱵᱚᱨᱫᱷᱚᱢᱟᱱ ᱦᱚᱸ ᱚᱱᱟ ᱦᱩᱲᱩ ᱯᱮ ᱨᱚᱦᱚᱭ ᱫᱟ, ᱛᱤᱱᱟᱹᱜ ᱠᱟᱛᱮ ᱯᱮ ᱨᱚᱦᱚᱭ ᱫᱟ, ᱵᱟᱹᱵᱩ? ᱵᱟᱹᱧ ᱫᱤᱥᱟᱹᱭᱮᱫ ᱠᱟᱱ ᱛᱟᱭ᱾ ᱦᱮᱞᱳ᱾ ᱪᱮᱫ? ᱵᱚᱨᱫᱷᱚᱢᱟᱱ ᱛᱤᱱᱟᱹᱜ ᱦᱤᱥᱟᱹᱵ ᱠᱟᱛᱮ ᱯᱮ ᱨᱚᱦᱚᱭ ᱫᱟ ᱛᱟᱦᱞᱮ? ᱚᱸᱰᱮ ᱫᱚ ᱵᱤᱜᱷᱟᱹ ᱫᱚ ᱵᱟᱝ᱾ ᱠᱮᱨᱞᱟ ᱦᱤᱥᱟᱹᱵ ᱛᱮ ᱛᱚ? ᱤᱭᱟᱹ ᱵᱟᱝ, ᱜᱟᱹᱪᱷᱤ ᱦᱤᱥᱟᱹᱵ ᱛᱮ᱾ ᱚ, ᱜᱟᱹᱪᱷᱤ ᱦᱤᱥᱟᱹᱵ᱾ ᱚᱸᱰᱮ 52 ᱥᱚᱛᱚᱠ ᱨᱮ, 52 ᱥᱚᱛᱚᱠ ᱨᱮ ᱤᱭᱟᱹ ᱵᱚᱨᱫᱷᱚᱢᱟᱱ᱾ ᱠᱚᱢᱮᱱᱴ ᱯᱮ, ᱠᱚᱢᱮᱱᱴ ᱯᱮ᱾ 52 ᱢᱟ ᱞᱟᱹᱴᱩ ᱜᱮ᱾ ᱤᱭᱟᱹ ᱵᱷᱟᱨᱚᱛ ᱯᱟᱲᱟᱜ ᱠᱟᱱᱟ᱾ ᱵᱟᱝ, ᱫᱚᱠᱠᱷᱤᱱ ᱵᱷᱟᱨᱚᱛ ᱫᱚ ᱵᱟᱝ᱾ ᱟᱨ ᱤᱭᱟᱹ ᱪᱮᱫ ᱠᱚ ᱢᱮᱛᱟᱜ ᱠᱟᱱᱟ? 24 ᱯᱚᱨᱜᱚᱱᱟ᱾ ᱢᱟᱱᱮ ᱱᱤᱭᱟᱹ ᱟᱵᱚ ᱦᱚᱲ ᱡᱟᱹᱛ ᱠᱷᱚᱱ ᱚᱱᱛᱮ ᱠᱷᱚᱱ ᱱᱚᱛᱮ ᱧᱚᱜ ᱜᱟᱱᱰᱮᱨ ᱧᱚᱜ ᱞᱮᱱᱠᱷᱟᱱ ᱜᱮ ᱟᱵᱚ ᱦᱚᱲ ᱡᱟᱹᱛᱟᱜ ᱤᱭᱟᱹ ᱢᱮᱱᱟᱜᱼᱟ, ᱵᱚᱥᱛᱤ ᱥᱚᱥᱛᱤ ᱡᱚᱛᱚ᱾ ᱦᱤᱡᱩᱜ ᱢᱮᱥᱮ ᱟᱞᱮ ᱪᱮᱛᱟᱱ ᱨᱮ, ᱪᱮᱫ ᱞᱮ ᱪᱤᱠᱟᱹ ᱢᱮᱭᱟ ᱵᱟᱝ? ᱪᱟᱞᱟᱣ ᱧᱚᱜ ᱦᱮᱸ᱾ ᱟᱞᱮ ᱫᱚ ᱫᱤᱥᱚᱢ ᱵᱟᱨᱦᱮ ᱜᱚᱴᱟ ᱞᱮ ᱫᱟᱬᱟᱱᱟ᱾ ᱟᱨ ᱛᱷᱚᱲᱟ ᱜᱟᱱ ᱱᱤᱨᱢᱟ ᱵᱟᱵᱮᱱ ᱞᱟᱜᱟᱣ ᱫᱟᱲᱮᱭᱟᱜᱼᱟ? ᱱᱤᱨᱢᱟ ᱛᱮᱱᱟᱜ ᱠᱩᱱᱴᱚᱞ ᱢᱩᱞᱟᱹ ᱠᱤᱱ ᱞᱟᱜᱟᱣᱟ᱾ ᱧᱮᱞ ᱢᱮ ᱵᱟᱹᱵᱩᱣᱟᱜ ᱦᱮᱸᱫᱮ ᱪᱟᱵᱟ, ᱴᱩᱠᱩᱡᱚᱜᱼᱟ᱾ ᱪᱤᱠᱟ ᱤᱫᱤ ᱠᱟᱱᱟ ᱱᱤ? ᱦᱟᱯᱮ ᱢᱟᱹᱭ ᱴᱷᱮᱱ ᱯᱷᱳᱱ ᱠᱟᱜ ᱞᱮ, ᱦᱟᱯᱮ ᱢᱟᱹᱭ ᱴᱷᱮᱱ᱾ ᱤᱭᱟᱹ ᱜᱮ ᱢᱮ, ᱤᱧ ᱱᱤᱛᱚᱜ ᱜᱤᱧ ᱤᱫᱤ ᱦᱚᱴᱚ ᱠᱟᱢᱟᱹᱧ᱾ ᱟᱢ, ᱤᱧ ᱫᱚ ᱟᱨ ᱮᱠᱫᱚᱢ ᱫᱟᱫᱟᱞ ᱥᱟᱱᱟᱧ ᱠᱟᱱᱟ ᱤᱧ ᱫᱚ᱾ ᱟᱢ ᱥᱚᱭᱛᱟᱱ ᱠᱟᱱᱟᱢ, ᱫᱟᱞᱮᱫ ᱠᱚᱣᱟᱢ ᱡᱚᱛᱚ ᱦᱚᱲ᱾ ᱩᱱᱤ ᱨᱟᱜ ᱦᱚᱪᱚᱭᱮᱭᱟᱭ ᱱᱤᱛᱚᱜ᱾ ᱦᱤᱡᱩᱜ ᱢᱮ ᱚᱸᱰᱮ, ᱦᱤᱡᱩᱜ ᱢᱮ, ᱦᱤᱡᱩᱜ ᱢᱮ᱾ ᱪᱮᱫᱟᱜ ᱮᱢ ᱨᱟᱜ ᱫᱟᱭᱟ? ᱫᱮ ᱢᱟᱢᱤ ᱴᱷᱮᱱ ᱦᱤᱡᱩᱜ ᱢᱮ, ᱫᱮ ᱢᱟᱢᱤ ᱴᱷᱮᱱ ᱦᱤᱡᱩᱜ ᱢᱮ, ᱦᱤᱡᱩᱜ, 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 ᱦᱤᱡᱩᱜ᱾ ᱥᱮᱛᱟᱜ ᱥᱟᱵᱚᱱ ᱤᱧ ᱥᱚᱧᱡᱚᱭ ᱠᱚᱴᱷᱮᱱ ᱯᱷᱳᱱ ᱵᱟᱲᱟᱭᱮᱫ ᱠᱟᱱ ᱜᱮᱭᱟ, ᱥᱚᱧᱡᱚᱭ ᱵᱟ᱾ ᱦᱩᱭᱱᱟ, ᱦᱩᱭᱱᱟ, ᱪᱟᱵᱟ ᱥᱟᱯᱷᱟᱭᱱᱟ᱾ ᱦᱮᱸ? ᱪᱮᱫ ᱦᱚᱸ ᱵᱟᱝ᱾ ᱤᱧ ᱵᱟᱲᱟᱭ ᱜᱮ ᱚᱠᱟᱨᱮ ᱢᱮᱱᱟᱭᱟ᱾ ᱟᱭ ᱫᱩ, ᱤᱭᱟᱹᱭ ᱢᱮ᱾ ᱚᱨᱡᱩᱱ ᱜᱮ ᱵᱟᱝ ᱮ ᱧᱮᱞ ᱟᱨᱚ, ᱟᱨᱚ᱾ ᱟᱹᱰᱤ ᱥᱚᱭᱛᱟᱱ ᱵᱟᱹᱵᱩ᱾ ᱪᱮᱫᱟᱜ ᱮᱢ ᱚᱱᱠᱟᱭ ᱫᱮᱭᱟ? ᱪᱮᱫᱟᱜ ᱮᱢ ᱚᱱᱠᱟᱭ ᱫᱮᱭᱟ? ᱫᱮᱞᱟ ᱵᱟᱵᱟ᱾ ᱢᱮᱛᱟᱜ ᱢᱮ, ᱧᱮᱞ ᱟᱹᱜᱩ ᱠᱚᱢᱮ ᱫᱚ᱾ ᱚᱠᱚᱭ ᱠᱚ ᱥᱟᱯᱲᱟᱜ ᱠᱟᱱᱟ, ᱪᱟᱞᱟᱜ ᱢᱮ᱾ ᱵᱟᱠᱚ ᱪᱟᱞᱟᱜᱼᱟ, ᱵᱟᱝᱟ ᱪᱟᱞᱟᱜ ᱟᱠᱚ᱾ ᱵᱟᱠᱚ ᱪᱟᱞᱟᱜᱼᱟ ᱛᱚ᱾ ᱪᱟᱞᱟᱜ ᱟᱵᱚᱱ ᱦᱟᱸᱜ, ᱪᱟᱵᱟ ᱞᱮᱱ ᱛᱟᱠᱚ ᱜᱮ ᱛᱟᱨᱯᱚᱨ᱾ ᱜᱷᱟᱥ ᱵᱟᱪᱷᱟᱣ ᱠᱚ ᱪᱮᱫ ᱠᱚ ᱪᱟᱵᱟᱜᱼᱟ ᱛᱟᱨᱯᱚᱨ᱾ ᱚᱱᱟ ᱛᱚᱞ ᱠᱟᱜ ᱚᱸᱰᱮ ᱠᱷᱚᱱᱟᱜ ᱫᱚ ᱤᱭᱟᱹᱜᱼᱟ, ᱪᱟᱝ ᱤᱭᱟᱹᱜᱼᱟ᱾ ᱪᱤᱠᱟᱹᱜᱼᱟ? ᱪᱟᱨᱟᱭ ᱫᱟᱭ ᱵᱚᱞᱮ᱾ ᱢᱟᱥᱮ ᱞᱟᱲᱟᱭ ᱢᱮ, ᱪᱮᱫ ᱞᱮᱠᱟ? ᱦᱮᱸ᱾ ᱦᱟᱲᱟᱢ ᱛᱚᱞ ᱠᱟᱫᱟ᱾ ᱜᱮᱫ ᱠᱟᱭ ᱯᱟᱥᱮ, ᱜᱮᱫ ᱠᱟᱛᱮ ᱤᱭᱟᱹ᱾ ᱚᱸᱰᱮ ᱠᱷᱚᱱᱟᱜ ᱜᱮ ᱤᱭᱟᱹ ᱛᱩᱫᱩᱜ ᱤᱭᱟᱹ᱾ ᱚᱱᱟ ᱞᱟᱛᱟᱨ ᱠᱷᱚᱱ ᱡᱮᱴᱟ ᱤᱭᱟᱹ ᱩᱰᱩᱠ ᱠᱟᱱ, ᱚᱱᱟ ᱦᱩᱭ ᱠᱚᱜᱼᱟ ᱪᱟᱨᱟ, ᱦᱮᱸ? ᱚᱱᱟ ᱢᱟ ᱞᱟᱹᱴᱩᱭᱮᱱ ᱦᱟᱱᱮ᱾ ᱥᱮ ᱚᱱᱟ ᱵᱟᱦᱟᱜ ᱠᱟᱱ, ᱚᱱᱟ ᱰᱷᱮᱨ ᱪᱟᱨᱟ ᱦᱩᱭᱩᱜᱼᱟ᱾ ᱡᱟᱦᱟᱱ ᱰᱷᱮᱨ ᱜᱮ ᱪᱟᱨᱟ ᱵᱟᱲᱟᱭ ᱠᱷᱟᱱ ᱫᱚ ᱪᱟᱨᱟ ᱦᱩᱭᱩᱜᱼᱟ, ᱵᱟᱢ ᱵᱟᱲᱟᱭ ᱠᱷᱟᱱ ᱫᱚ ᱪᱮᱫ ᱦᱩᱭᱩᱜᱼᱟ? ᱪᱮᱫᱠᱟ ᱠᱚ ᱪᱟᱨᱟᱭᱟ? ᱞᱟᱹᱭ ᱢᱮᱥᱮ᱾ ᱢᱳᱵᱟᱭᱤᱞ ᱨᱮ ᱧᱮᱞ ᱦᱩᱭ ᱠᱚᱜᱼᱟ᱾ ᱜᱮᱫ ᱟᱠᱚ ᱛᱷᱚᱲᱟ ᱜᱟᱱ, ᱟᱨ ᱚᱱᱟ ᱠᱚ ᱪᱤᱠᱟᱹᱭ ᱪᱚᱝ᱾ ᱦᱚᱸ, ᱚᱱᱠᱟ ᱠᱚ ᱤᱭᱟᱹ ᱠᱚ ᱪᱮᱫ ᱠᱚ ᱟᱭᱢᱟ ᱡᱤᱱᱤᱥ ᱠᱚ ᱞᱟᱜᱟᱜᱼᱟ, ᱛᱷᱚᱯᱚᱞᱟ᱾ ᱚᱱᱮ ᱦᱟᱴ ᱡᱚᱲᱟ, ᱦᱟᱴ ᱡᱚᱲᱟ ᱤᱧ ᱵᱟᱵᱟ ᱞᱟᱜᱟᱣᱟᱭ ᱠᱷᱟᱡ᱾ ᱦᱮᱸ? ᱢᱟᱱᱮ? ᱦᱮᱸ, ᱤᱫᱤ ᱢᱮ᱾ ᱪᱟᱞᱟᱣ ᱠᱟᱛᱮ ᱢᱮᱛᱟᱭ ᱠᱟᱱᱟ, ᱦᱟᱴ ᱡᱚᱲᱟ ᱞᱟᱜᱟᱣ ᱢᱮ᱾ ᱪᱷᱟᱱ ᱪᱷᱟᱱᱟᱜ ᱛᱮ ᱟᱹᱰᱤ ᱟᱸᱴ ᱱᱚᱰᱮ ᱥᱩᱨ ᱱᱚᱰᱮ᱾ ᱦᱮᱸ᱾ ᱪᱷᱟᱱ ᱪᱷᱟᱱᱟᱜ ᱟᱹᱰᱤ ᱟᱸᱴ᱾ ᱦᱮᱸ᱾ ᱵᱟᱵᱟᱜ ᱫᱚ ᱟᱹᱰᱤ ᱟᱸᱴ᱾ ᱵᱟᱝ, ᱚᱠᱟᱨᱮ ᱦᱟᱹᱥᱩᱭ ᱢᱮᱭᱟ ᱚᱸᱰᱮ ᱞᱟᱜᱟᱣ ᱢᱮ, ᱯᱷᱤᱨ ᱵᱟᱢ ᱵᱟᱵᱟᱜᱼᱟ᱾ ᱪᱮᱛᱟᱱ ᱨᱮ ᱵᱩᱠᱞᱟᱹ ᱠᱤᱱ᱾ ᱟᱨ ᱵᱤᱱᱟᱹ ᱡᱟᱭᱜᱟ ᱨᱮ ᱦᱟᱹᱥᱩ ᱡᱟᱭᱜᱟ ᱨᱮᱢ ᱞᱟᱜᱟᱣ ᱠᱷᱟᱱ ᱵᱟᱵᱟᱜᱼᱟ᱾ ᱠᱟᱱ ᱜᱮᱭᱟ? ᱟᱫᱚ ᱟᱢ ᱫᱚ ᱵᱟᱰᱟᱭᱟ ᱚᱠᱟ? ᱦᱟᱴ ᱡᱚᱲᱟ ᱧᱮᱞ ᱫᱟᱢ, ᱩᱴᱤ ᱩᱴᱤ ᱦᱮᱱᱟᱜᱼᱟ, ᱦᱮᱸ? ᱦᱮᱸ, ᱚᱱᱟ ᱮᱱᱛᱮ ᱱᱤᱭᱟᱹ ᱪᱮᱫ ᱞᱮᱠᱟ ᱰᱤᱡᱟᱭᱤᱱ? ᱫᱚᱦᱚ ᱠᱟᱜ ᱜᱮᱭᱟ ᱢᱟᱨᱟᱝ ᱪᱩᱠᱩ ᱠᱟᱛᱮ᱾ ᱨᱚᱦᱚᱭ ᱠᱟᱫᱟᱭ ᱦᱟᱝ? ᱚᱸᱰᱮ ᱜᱮ ᱛᱤᱱᱟᱹᱜ ᱰᱷᱮᱨ ᱫᱟᱨᱮ ᱨᱚᱦᱚᱭ ᱠᱟᱜ ᱧᱮᱞᱮᱭᱟᱢ ᱛᱚ᱾ ᱠᱟᱱᱴᱷᱟᱲ ᱫᱟᱨᱮ, ᱟᱯᱨᱤᱥᱟᱢ ᱫᱟᱨᱮ, ᱦᱮᱸᱥᱟᱜ ᱫᱟᱨᱮ, ᱵᱟᱹᱨᱤ ᱫᱟᱨᱮ, ᱩᱞ ᱫᱟᱨᱮ᱾ ᱩᱞ ᱫᱟᱨᱮ ᱫᱚ ᱛᱟᱞᱟ ᱨᱮ ᱢᱮᱱᱟᱜᱼᱟ, ᱦᱮᱸ? ᱦᱟᱱᱟ, ᱦᱮᱸ, ᱦᱟᱱᱟ, ᱤᱭᱟᱹ, ᱦᱮᱸᱥᱟᱜ ᱫᱟᱨᱮ, ᱵᱟᱹᱨᱤ ᱫᱟᱨᱮ ᱛᱟᱞᱟ ᱨᱮ᱾ ᱟᱫᱚ ᱞᱟᱹᱴᱩ ᱞᱮᱱᱠᱷᱟᱱ ᱫᱚ ᱵᱚᱛᱚᱨᱟᱜ ᱜᱮᱭᱟ ᱦᱟᱸᱜ᱾ ᱟᱫᱚ ᱜᱮᱫ ᱜᱤᱰᱤ ᱠᱟᱜᱼᱟᱭ ᱦᱟᱸᱜ᱾ ᱟᱞᱚ ᱨᱟᱜ᱾ ᱞᱮᱵᱮᱫ ᱢᱤᱭᱟᱹᱧ ᱦᱟᱸᱜ ᱯᱩᱨᱱᱤᱢᱟ᱾ ᱥᱤ ᱫᱟᱬᱟᱱ ᱞᱮᱠᱟ ᱟᱹᱭᱠᱟᱹᱜᱼᱟ᱾ ᱠᱷᱟᱡ ᱫᱚ, ᱠᱷᱟᱡ ᱫᱚ᱾ ᱥᱤ ᱫᱟᱬᱟᱱ ᱞᱮᱠᱟ᱾ ᱟᱨ ᱠᱚᱭᱮᱠᱴᱤ ᱵᱚᱪᱷᱚᱨ ᱢᱮᱱᱟᱜᱼᱟ, ᱠᱷᱟᱹᱞᱤ 49, 50 ᱪᱟᱞᱟᱣ ᱞᱮᱱᱠᱷᱟᱱ ᱢᱟ ᱦᱩᱭᱩᱜ ᱠᱷᱟᱱ ᱢᱟ ᱵᱮᱯᱟᱨ᱾ ᱦᱚᱲ ᱜᱮ ᱵᱟᱝ ᱜᱮ ᱧᱮᱞᱚᱜ᱾ ᱦᱩᱭᱱᱟ? ᱤᱧ ᱟᱹᱰᱤ ᱥᱮᱧ ᱟᱹᱭᱠᱟᱹᱜᱼᱟ, ᱥᱤ ᱫᱟᱬᱟᱱ ᱞᱮᱠᱟ ᱟᱹᱭᱠᱟᱹᱜᱼᱟ᱾ ᱨᱩᱵᱩ, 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 ᱨᱩᱵᱩ᱾ ᱦᱮᱸ, ᱦᱮᱸ, ᱦᱮᱸ᱾ ᱚᱠᱟᱨᱮᱢ ᱫᱩᱞ ᱠᱟᱣᱫᱤᱧᱟ? ᱦᱟᱱᱮ ᱡᱚᱨᱚᱜ ᱠᱟᱱᱟ, ᱦᱟᱱᱮ᱾ ᱦᱮᱸ? ᱦᱮᱸ, ᱵᱟᱝ ᱠᱟᱱᱟ᱾ ᱦᱟᱱᱮ ᱰᱷᱚᱝ ᱫᱟ ᱧᱮᱞᱮ ᱢᱮ, ᱟᱡ ᱛᱮᱠᱷᱚᱱ ᱫᱚ ᱪᱮᱫ ᱞᱮᱠᱟ ᱨᱟᱹᱥᱠᱟᱹ ᱟᱹᱭᱠᱟᱹᱣ ᱫᱟ᱾ ᱩᱱᱤ ᱡᱷᱚᱲᱟ ᱠᱟᱱᱟ ᱛᱚ, ᱩᱱᱤ ᱡᱷᱚᱲᱟ ᱧᱮᱞᱛᱮ᱾ ᱡᱷᱚᱲᱟ ᱪᱮᱛᱟᱱ᱾ ᱤᱭᱟᱹ ᱢᱟ, ᱤᱭᱟᱹ ᱠᱚ ᱠᱤᱨᱤᱧ ᱠᱮᱫᱮᱭᱟ, ᱢᱚᱴᱚᱨ ᱥᱟᱭᱠᱮᱞ᱾ ᱚᱠᱚᱭ? ᱩᱱᱤ ᱦᱚᱯᱚᱱ ᱛᱮ, ᱢᱚᱛᱞᱚᱵ ᱦᱚᱯᱚᱱ ᱛᱮ᱾ ᱦᱮᱸ᱾ ᱱᱮᱦᱮ ᱠᱚ ᱚᱠᱚᱭ ᱮᱢ ᱠᱟᱫᱮᱭᱟ? ᱚᱠᱚᱭᱴᱟᱜ ᱞᱟᱹᱴᱩᱭᱤᱡ? ᱞᱟᱹᱴᱩᱭᱤᱡ᱾ ᱛᱟᱦᱞᱮ? ᱟᱫᱚ ᱩᱱᱤ ᱫᱚ ᱦᱟᱨᱟ, ᱚᱱᱟ ᱫᱚ᱾ ᱦᱚᱞᱟ ᱢᱟᱦᱫᱮᱨ ᱠᱚ ᱠᱤᱨᱤᱧ ᱠᱟᱣᱫᱮᱭᱟ᱾ ᱛᱤᱥ ᱵᱟᱝ ᱟᱫᱚ ᱟᱹᱜᱩᱭᱟ? ᱤᱧ ᱧᱮᱞ ᱠᱮᱫᱮᱭᱟ᱾ ᱵᱟᱢ ᱧᱮᱞ ᱠᱮᱫᱮᱭᱟ? ᱧᱮᱞ ᱠᱮᱫᱮ ᱛᱚ ᱵᱟᱹᱧ ᱴᱷᱤᱠᱟᱹ ᱠᱮᱫᱮᱭᱟ᱾ ᱦᱮᱸ ᱨᱮ, ᱢᱤᱢᱤ ᱵᱟᱭ ᱴᱷᱤᱠᱟᱹ ᱠᱮᱫᱮᱭᱟ᱾ ᱤᱧᱤᱧ ᱧᱮᱞ ᱠᱮᱫᱮᱭᱟ᱾ ᱪᱮᱫ ᱢᱮᱥᱮᱡᱽ ᱵᱚᱞᱚᱭᱮᱱᱟ? ᱧᱮᱞ ᱥᱟᱯᱲᱟᱣ ᱠᱟᱫᱮᱭᱟ᱾ ᱤᱭᱟᱹ ᱜᱮᱭᱟ, ᱵᱟᱹᱫᱽᱨᱤ ᱜᱮᱭᱟ᱾ ᱤᱱᱟᱹᱜ ᱫᱚ ᱵᱟᱭ ᱵᱟᱹᱲᱤᱡ ᱜᱮᱭᱟ᱾ ᱢᱟ ᱧᱮᱞ ᱠᱚᱢ ᱥᱮ, ᱥᱮ ᱧᱮᱞ ᱠᱚᱢ᱾ ᱟᱨ ᱢᱚᱴᱟ ᱧᱚᱜ ᱜᱮᱭᱟᱭ᱾ ᱦᱟᱨᱵᱷᱮᱥᱴᱟᱨ ᱠᱚᱠᱚ ᱮᱢᱟᱭ ᱠᱟᱛᱷᱟᱡ᱾ ᱡᱩᱢᱤ ᱡᱟᱭᱜᱟ ᱠᱚ ᱮᱢᱟᱭᱟ᱾ ᱡᱩᱢᱤ ᱠᱚᱠᱚ ᱮᱢᱟᱭᱟ᱾ ᱜᱤᱫᱽᱨᱟᱹ ᱢᱮᱱᱟᱜ ᱠᱚᱣᱟ, ᱵᱟᱠᱚ ᱮᱢᱟᱭᱟ ᱢᱟᱱᱮ᱾ ᱟᱨ ᱰᱟᱺᱜᱩᱣᱟᱹ ᱠᱚᱲᱟ ᱮᱱᱛᱮ ᱢᱟᱥᱮ ᱡᱷᱟᱹᱞᱤ ᱜᱤᱰᱤᱱᱟᱭ ᱥᱤᱫᱷᱟᱹᱭ᱾ ᱢᱚᱛᱞᱚᱵ ᱯᱷᱳᱱ ᱛᱚ ᱢᱟᱱᱮ ᱵᱷᱟᱞᱚᱭ ᱦᱟᱨᱵᱷᱮᱥᱴᱟᱨ ᱛᱚ ᱯᱟᱣᱟ ᱡᱟᱵᱮ᱾ ᱩᱱᱤ ᱚᱱᱟ ᱠᱚ ᱞᱚᱵᱽ ᱛᱮᱜᱮ ᱫᱚᱦᱚ ᱤᱫᱤ ᱠᱟᱱᱟ, ᱟᱫᱚ ᱪᱮᱫ ᱮᱢ ᱵᱟᱰᱟᱭᱟ? ᱜᱟᱹᱰᱤ ᱜᱷᱚᱲᱟ ᱦᱟᱹᱵᱤ ᱡᱟᱹᱵᱤ ᱡᱟᱭᱜᱟ ᱡᱩᱢᱤ᱾ ᱪᱮᱫ? ᱤᱭᱟᱹ, ᱜᱚᱲᱚᱢ ᱤᱭᱟᱹ, ᱦᱚᱧᱦᱟᱨ ᱨᱮᱭᱟᱜ ᱧᱩᱛᱩᱢ ᱪᱮᱫ ᱛᱟᱭᱟ? ᱪᱤᱠᱟᱹᱛᱮ ᱟᱢ ᱧᱩᱛᱩᱢ? ᱧᱩᱛᱩᱢ ᱜᱮ ᱞᱟᱹᱭ ᱞᱮᱠᱷᱟᱱ ᱧᱩᱛᱩᱢ ᱜᱮ ᱦᱤᱲᱤᱧᱟ ᱠᱟᱛᱷᱟᱭ ᱦᱚᱧᱦᱟᱨ ᱢᱮ᱾ ᱦᱮᱸ ᱫᱤᱫᱤ, ᱥᱟᱵ ᱞᱮᱜᱮ ᱢᱮ ᱦᱟᱸᱜ᱾ ᱥᱟᱵ ᱢᱮ, ᱵᱟᱝ ᱡᱚᱨᱚᱜᱼᱟ᱾ ᱢᱟ ᱛᱤᱨᱮ ᱥᱟᱵ ᱢᱮ, ᱛᱤᱨᱮ, ᱛᱤᱨᱮ᱾ ᱪᱚ ᱢᱮ, ᱤᱧ ᱫᱚ ᱟᱞᱚᱢ ᱤᱭᱟᱹᱭᱟ, ᱧᱟᱢ ᱠᱮᱫ ᱠᱚᱣᱟᱢ? ᱵᱟᱹᱧ ᱧᱟᱢ ᱠᱟᱜ ᱠᱚᱣᱟ᱾ यार, दिन का कत बार ᱠᱟᱵᱨᱟ? ᱚᱱᱠᱟ, ᱚᱱᱠᱟ ᱩᱛᱩ ᱜᱮ ᱪᱤᱠᱟᱱ ᱥᱮ ᱱᱤᱛᱚᱜ ᱫᱚ ᱠᱟᱛᱮ ᱠᱩᱞᱩᱣᱟ ᱱᱮᱰᱮ ᱫᱚ᱾ ᱪᱮᱫ ᱞᱮᱠᱟ ᱦᱚᱦᱚᱭ ᱫᱟ? ᱚᱱᱠᱟ ᱜᱮ ᱜᱮᱫᱚᱜ ᱦᱩᱭᱩᱜᱼᱟ᱾ ᱦᱮᱸ, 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 ᱜᱩᱰᱩ ᱰᱟᱴᱟ, ᱦᱮᱸ, ᱦᱮᱸ᱾ ᱛᱚ ᱞᱟᱡ ᱞᱚᱞᱚ ᱜᱤᱧ᱾ ᱦᱮᱸ, ᱟᱫᱚ ᱤᱧ ᱦᱚᱸ ᱢᱟ᱾ ᱫᱟᱜ ᱵᱟᱹᱧ ᱧᱩ ᱠᱮᱫᱟ᱾ ᱪᱮᱫᱟᱜ ᱵᱟᱝ ᱵᱚᱱ ᱧᱩ ᱠᱮᱫ, ᱡᱚᱢ ᱠᱮᱫ ᱚᱱᱟ ᱫᱚ? ᱫᱟᱜ ᱫᱚ ᱧᱩ ᱫᱚ ᱚᱠᱚᱭ ᱢᱮᱱ ᱠᱟᱜ ᱯᱮ? ᱫᱟᱜ ᱢᱟ ᱵᱟᱹᱧ ᱧᱩ ᱠᱟᱜ᱾ ᱤᱧ ᱢᱟ ᱫᱟᱜ ᱢᱟ ᱵᱟᱹᱧ ᱧᱩ ᱠᱟᱜ᱾ ᱤᱧ ᱢᱟ ᱧᱩ ᱠᱮᱫ, ᱴᱷᱤᱠ ᱜᱮ ᱢᱟ ᱟᱹᱭᱠᱟᱹᱜ ᱠᱟᱱᱟ᱾ ᱦᱳ, ᱫᱟᱜ ᱧᱩ ᱦᱩᱭ ᱠᱚᱜᱼᱟ ᱡᱟᱹᱱᱤᱡ᱾ ᱟᱢ ᱠᱚ ᱫᱚ ᱞᱚᱞᱚ ᱜᱮ? ᱤᱧ ᱟᱹᱭᱠᱟᱹᱣ ᱫᱟᱹᱧ ᱥᱮ᱾ ᱪᱮᱠᱟ ᱪᱚᱝ ᱞᱟᱡ ᱨᱮ᱾ ᱟᱭ, ᱩᱱᱤ ᱯᱷᱮᱨ ᱨᱩᱣᱟᱹ ᱧᱟᱢ ᱦᱚᱪᱚᱭ ᱞᱟᱹᱜᱤᱫ᱾ ᱩᱱᱤ ᱢᱟ ᱟᱭᱢᱟᱭ ᱡᱚᱢ ᱮᱫᱟ᱾ ᱨᱩᱣᱟᱹᱢ ᱧᱟᱢ ᱦᱚᱪᱚᱭ ᱞᱟᱹᱜᱤᱫ ᱩᱱᱤ? ᱩᱱᱠᱤᱱ ᱠᱤᱱ ᱮᱢᱟᱫᱮᱭᱟ ᱵᱟᱨᱭᱟ᱾ ᱟᱨ ᱟᱢ ᱫᱚ ᱩᱱᱤ ᱯᱩᱱᱭᱟ, ᱚᱱᱟ ᱞᱟᱦᱟ ᱨᱮ ᱛᱟᱦᱮᱸ ᱠᱟᱱᱟ ᱛᱤᱱᱟᱹᱜ? ᱟᱴ᱾ ᱤᱭᱟᱹ᱾ ᱟᱵᱮᱱ ᱫᱚ ᱵᱟᱵᱮᱱ ᱧᱮᱞ ᱴᱷᱤᱠᱟ, ᱚᱱᱟ ᱠᱚᱫᱚ ᱵᱟᱵᱮᱱ ᱪᱟᱞᱟᱜᱼᱟ᱾ ᱚᱱᱟ ᱠᱚᱫᱚ ᱵᱟᱨᱦᱮ ᱦᱚᱲ, ᱟᱵᱮᱱ ᱵᱟᱫ᱾ ᱰᱷᱚᱝ ᱪᱟᱵᱟᱭ ᱫᱟᱠᱤᱱ ᱥᱤᱫᱷᱟᱹ ᱚᱱᱟ ᱱᱤᱨᱢᱟ ᱢᱟᱥᱮ᱾ ᱵᱟᱫᱢᱟᱥᱤ ᱵᱟᱢ ᱵᱟᱲᱟᱭᱟ᱾ ᱤᱧᱟᱹᱜ ᱯᱚᱨᱤᱵᱟᱨ ᱵᱟᱫ ᱠᱟᱛᱮ ᱡᱚᱛᱚ ᱦᱚᱲ ᱠᱚ ᱵᱟᱲᱟᱭᱟ᱾ ᱟᱢᱟᱜ ᱡᱟᱢᱟ ᱴᱤᱠᱟᱹ ᱧᱮᱞ᱾ ᱛᱟᱦᱚᱸ ᱟᱵᱮᱱ ᱵᱮᱱ ᱦᱤᱡᱩᱜ ᱠᱟᱱ ᱜᱮᱭᱟ᱾ ᱟᱢᱟᱜ ᱴᱤᱠᱟᱹ ᱫᱚ ᱢᱮᱱᱟᱜᱼᱟ᱾ ᱟᱨ ᱠᱷᱟᱡ ᱠᱟᱛᱮ ᱱᱟᱢᱵᱟᱨ ᱢᱮᱱᱟᱜᱼᱟ᱾ ᱱᱚᱰᱮ᱾ ᱤᱱᱟᱹᱜ ᱥᱩᱨ ᱨᱮ ᱱᱚᱜᱼᱚ ᱱᱚᱛᱮ ᱨᱮ᱾ ᱟᱫᱚ ᱵᱟᱝ ᱦᱤᱡᱩᱜ ᱠᱟᱱᱟ ᱱᱟ᱾ ᱦᱤᱡᱩᱜ ᱛᱟᱢᱟ ᱚᱱᱟ ᱦᱚᱸ᱾ ᱵᱟᱝ ᱦᱤᱡᱩᱜ ᱠᱟᱱᱟ᱾ ᱱᱚᱰᱮ ᱛᱟᱦᱮᱸ ᱠᱟᱱ ᱛᱤᱧᱟᱹ, ᱱᱚᱰᱮ᱾ ᱟᱵᱚ ᱢᱟ ᱛᱟᱦᱞᱮ ᱦᱟᱲᱟᱢ ᱛᱮᱞᱮ ᱧᱟᱢᱟ᱾ ᱩᱱᱤ ᱯᱷᱮᱰ ᱠᱮᱫᱟ᱾ ᱱᱤᱭᱟᱹ ᱠᱚᱨᱮ ᱱᱮᱸᱰᱮ ᱠᱷᱚᱡ, ᱱᱮᱸᱰᱮ ᱠᱷᱚᱡ ᱱᱮᱸᱰᱮ ᱡᱩᱫᱤ ᱦᱮᱡ ᱞᱮᱱᱠᱷᱟᱡ ᱛᱟᱦᱞᱮ ᱠᱚ ᱜᱩᱡᱩᱜᱼᱟ, ᱦᱟᱝ? ᱪᱮᱫ ᱠᱚ ᱜᱩᱡᱩᱜᱼᱟ? ᱴᱤᱠᱟᱹ ᱱᱮᱸᱰᱮ ᱡᱩᱫᱤ ᱦᱮᱡ ᱞᱮᱱᱠᱷᱟᱡ ᱠᱚ ᱜᱩᱡᱩᱜᱼᱟ᱾ ᱟᱸᱡᱚᱢ ᱢᱮ᱾ ᱟᱢᱟᱜ ᱜᱮ ᱦᱤᱡᱩᱜ ᱛᱟᱢᱟ ᱚᱸᱰᱮ᱾ ᱚᱱᱟ ᱫᱚ ᱵᱟᱢ ᱯᱷᱮᱰᱚᱜᱼᱟ᱾ ᱱᱩᱭ ᱜᱮ, ᱤᱧ ᱢᱮᱱ ᱠᱮᱫ ᱯᱷᱮᱰᱚᱜᱼᱟ᱾ ᱟᱨ ᱤᱧᱟᱹᱜ ᱫᱚ ᱛᱟᱦᱞᱮ ᱪᱤᱠᱟᱹᱛᱮ ᱚᱸᱰᱮ ᱫᱚ? ᱳᱭ᱾ ᱞᱟᱛᱟᱨ ᱨᱮᱜᱮ ᱠᱚ ᱯᱟᱹᱴᱤ ᱠᱟᱜ ᱢᱮᱭᱟ ᱟᱢ ᱫᱚ ᱯᱟᱥᱮ᱾ ᱤᱱᱟᱹᱛᱮ ᱱᱟᱥᱮᱭᱟᱜ ᱫᱮᱡ ᱠᱟᱱ ᱛᱟᱢᱟ᱾ ᱦᱮᱸ, ᱱᱚᱛᱮ ᱨᱮᱠᱚ ᱯᱟᱹᱴᱤ ᱠᱟᱜ ᱢᱮᱭᱟ᱾ ᱵᱟᱵᱟ ᱧᱮᱞ ᱧᱟᱢ ᱢᱮᱭᱟ, ᱵᱟᱵᱟ ᱧᱮᱞ ᱧᱟᱢ ᱢᱮᱭᱟ᱾ ᱟᱭ ᱯᱷᱮᱥᱵᱩᱠ ᱨᱮ, ᱤᱱᱥᱴᱟᱜᱨᱟᱢ ᱨᱮ, ᱯᱷᱮᱥᱵᱩᱠ ᱤᱧ ᱪᱤᱞᱤ ᱦᱚᱸ ᱵᱟᱯᱮ ᱧᱮᱞ ᱫᱟᱲᱮᱭᱟᱹᱧᱟ᱾ ᱟᱢ ᱯᱷᱳᱱ ᱢᱟ, ᱟᱢ ᱯᱷᱳᱱ ᱠᱚᱛᱮ ᱜᱮ ᱱᱚᱣᱟ᱾ ᱦᱟᱡᱟᱨ ᱤᱭᱩᱴᱩᱵᱽ ᱠᱚᱨᱟᱣ ᱠᱟᱱ ᱤᱧᱟᱹᱜ ᱯᱷᱮᱥᱵᱩᱠ ᱮᱠᱥᱴᱨᱟᱧ ᱡᱩᱫᱟᱹᱣ ᱠᱟᱱ᱾ ᱫᱮᱞᱟ, ᱤᱱᱟᱹᱜ ᱜᱮ ᱞᱟᱭᱤᱵᱷ ᱨᱮ ᱛᱟᱦᱮᱱ ᱢᱮ, ᱟᱫᱷᱟ ᱜᱷᱚᱱᱴᱟ᱾ ᱵᱟᱭ ᱵᱟᱭ᱾ ᱦᱮᱞᱳ, ᱪᱟᱵᱟᱭᱱᱟ᱾